ᱥᱟᱱᱟᱢ ᱠᱚ ᱡᱚᱦᱟᱨ, ᱥᱟᱶᱛᱮ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ ᱱᱚᱣᱟ ᱤᱧᱟᱹᱜ ᱤᱭᱩᱴᱩᱵᱽ ᱪᱮᱱᱮᱞ ᱨᱮ᱾ ᱤᱧ ᱜᱮ ᱵᱷᱟᱜᱽᱢᱟᱛ ᱢᱩᱨᱢᱩ᱾ ᱛᱚᱵᱮ ᱛᱮᱦᱮᱧ ᱥᱟᱱᱟᱢ ᱠᱚ ᱥᱟᱢᱟᱝ ᱨᱮ ᱤᱧᱟᱹᱜ ᱢᱚᱱᱮ ᱯᱮᱨᱮᱡ ᱡᱤᱣᱤ ᱥᱟᱨᱮᱲ ᱩᱭᱦᱟᱹᱨ ᱪᱤᱱᱛᱟᱹ ᱩᱠᱩ ᱠᱟᱛᱷᱟ ᱥᱟᱱᱟᱢ ᱠᱚ ᱥᱟᱢᱟᱝ ᱨᱮᱧ ᱥᱚᱫᱚᱨ ᱥᱟᱢᱟᱝ ᱛᱟᱵᱚᱱᱟ, ᱡᱷᱟᱨᱟᱣ ᱯᱟᱥᱱᱟᱣ ᱛᱟᱵᱚᱱᱟᱹᱧ, ᱥᱟᱱᱟᱢ ᱠᱚ ᱴᱷᱮᱱᱤᱧ ᱟᱹᱲᱛᱤ ᱩᱢᱟᱹᱲ ᱛᱟᱵᱚᱱᱟ᱾ ᱡᱟᱦᱟᱸ ᱫᱚ ᱟᱵᱚᱣᱟᱜ ᱥᱟᱶᱛᱟ, ᱥᱚᱢᱟᱡᱽ, ᱡᱟᱹᱛᱤ, ᱫᱷᱚᱨᱚᱢ, ᱥᱮᱵᱟ ᱥᱮᱨᱣᱟ, ᱟᱹᱨᱤᱪᱟᱹᱞᱤ ᱠᱚ ᱩᱰᱷᱟᱹᱣ ᱟᱨ ᱟᱵᱚ ᱥᱟᱱᱟᱢ ᱠᱚ ᱡᱩᱢᱤᱫ ᱤᱫᱤ ᱠᱟᱛᱮ ᱤᱧᱟᱹᱜ ᱢᱚᱱᱮ ᱯᱮᱨᱮᱡ ᱡᱤᱣᱤ ᱥᱟᱨᱮᱲ ᱩᱭᱦᱟᱹᱨ ᱪᱤᱱᱛᱟᱹ ᱩᱠᱩ ᱠᱟᱛᱷᱟ ᱱᱤᱛ ᱛᱮᱦᱮᱧ ᱥᱟᱱᱟᱢ ᱠᱚ ᱥᱟᱢᱟᱝ ᱨᱤᱧ ᱥᱚᱫᱚᱨ ᱥᱟᱢᱟᱝ ᱮᱫ ᱛᱟᱵᱚᱱᱟ, ᱡᱷᱟᱨᱟᱣ ᱯᱟᱥᱱᱟᱣᱮᱫ ᱛᱟᱵᱚᱱᱟᱹᱧ᱾ ᱥᱟᱱᱟᱢ ᱠᱚᱴᱷᱮᱱ ᱟᱹᱲᱛᱤ ᱩᱢᱟᱹᱲ ᱠᱟᱛᱮ ᱤᱧᱟᱹᱜ ᱢᱚᱱᱮ ᱡᱤᱣᱤᱧ ᱟᱹᱡᱟᱹᱲᱤ ᱛᱟᱵᱚᱱᱟ᱾ ᱛᱚᱵᱮ ᱡᱩᱢᱤᱫ, ᱡᱩᱢᱤᱫ ᱢᱮᱱ ᱞᱮᱠᱷᱟᱱ ᱥᱮᱫᱟᱭ ᱫᱚ ᱟᱵᱚᱨᱮᱱ ᱦᱟᱲᱟᱢ ᱠᱷᱚᱱ ᱦᱟᱱᱛᱮ ᱦᱟᱲᱟᱢ ᱵᱤᱫᱟᱹᱞ ᱰᱷᱮᱨ ᱛᱮᱫ ᱡᱩᱢᱤᱫ ᱠᱚ ᱛᱟᱦᱮᱸ ᱠᱟᱱᱟ᱾ ᱩᱱ ᱡᱚᱦᱚᱜ ᱵᱟᱝ ᱛᱟᱦᱮᱸ ᱠᱟᱱᱟ ᱯᱷᱳᱱ, ᱵᱟᱝ ᱛᱟᱦᱮᱸ ᱠᱟᱱᱟ ᱟᱹᱠᱤᱞ ᱜᱮᱭᱟᱱ ᱚᱞ ᱯᱟᱲᱦᱟᱣ ᱨᱮᱱᱟᱜ, ᱮᱱᱛᱮ ᱨᱮᱦᱚᱸ ᱡᱩᱢᱤᱫ ᱨᱮᱱᱟᱜ ᱩᱭᱦᱟᱹᱨ ᱵᱤᱪᱟᱹᱨ ᱰᱷᱮᱨ ᱛᱮᱫ ᱛᱟᱦᱮᱸ ᱠᱟᱱᱟ᱾ ᱢᱤᱫ ᱢᱚᱱᱮᱛᱮ, ᱢᱤᱫ ᱫᱷᱟᱣ ᱛᱮ, ᱢᱤᱫ ᱫᱤᱱ ᱛᱮ ᱯᱟᱨᱟᱵᱽ ᱯᱩᱱᱟᱹᱭ ᱥᱟᱶ ᱥᱟᱶ ᱛᱮᱠᱚ ᱢᱟᱱᱟᱣ ᱟᱹᱜᱩᱭᱮᱫ ᱛᱟᱦᱮᱸᱫ᱾ ᱢᱮᱱᱠᱷᱟᱱ ᱥᱮᱫᱟᱭ ᱟᱨ ᱱᱤᱛᱚᱜ ᱛᱟᱞᱟᱨᱮ ᱟᱹᱰᱤ ᱚᱱᱛᱚᱨ, ᱟᱹᱰᱤ ᱛᱚᱯᱷᱟᱛ ᱢᱮᱱᱟᱜᱼᱟ᱾ ᱱᱤᱛᱚᱜ ᱫᱚ ᱚᱞ ᱯᱟᱲᱦᱟᱣ ᱟᱹᱠᱤᱞ ᱜᱮᱭᱟᱱ ᱥᱮᱭᱟᱱ ᱟᱠᱟᱱᱟ ᱵᱚ ᱥᱟᱱᱟᱢ ᱢᱟᱱᱣᱟ ᱜᱮ᱾ ᱢᱮᱱᱠᱷᱟᱱ ᱥᱮᱫᱟᱭ ᱠᱷᱚᱱ ᱫᱚ ᱟᱹᱰᱤ ᱛᱮᱫ ᱜᱮ ᱵᱚᱫᱚᱞ ᱟᱠᱟᱱᱟ, ᱟᱹᱰᱤ ᱛᱮᱫ ᱵᱚ ᱵᱚᱫᱚᱞ ᱟᱠᱟᱱᱟ᱾ ᱡᱟᱦᱟᱸ ᱫᱚ ᱟᱫᱚᱜ ᱨᱮᱱᱟᱜ, ᱦᱤᱨᱤᱡ ᱯᱟᱹᱥᱤᱨᱚᱜ ᱨᱮᱱᱟᱜ ᱩᱭᱦᱟᱹᱨ ᱪᱤᱱᱛᱟᱹ ᱵᱚᱫᱚᱞ ᱟᱠᱟᱱ ᱛᱟᱵᱚᱱᱟ᱾ ᱛᱚᱵᱮ ᱦᱤᱨᱤᱡ ᱯᱟᱹᱥᱤᱨ ᱟᱨ ᱟᱫᱚᱜ ᱨᱮᱱᱟᱜ ᱱᱤᱛᱚᱜ ᱫᱚ ᱚᱠᱛᱚ ᱵᱟᱨᱟᱵᱟᱹᱨᱤ ᱟᱠᱟᱱᱟ᱾ ᱱᱤᱛᱚᱜ ᱫᱷᱚᱨᱚᱢ ᱠᱷᱚᱱ ᱮᱛᱚᱦᱚᱵ ᱠᱟᱛᱮ, ᱵᱚᱸᱜᱟ ᱵᱩᱨᱩᱜ ᱠᱷᱚᱱ ᱮᱛᱚᱦᱚᱵ ᱠᱟᱛᱮ, ᱟᱵᱚᱣᱟᱜ ᱱᱚᱝᱠᱟ ᱟᱫᱚᱜ, ᱟᱯᱟᱫ, ᱦᱤᱨᱤᱡ ᱯᱟᱹᱥᱤᱨ, ᱪᱷᱤᱢ ᱪᱷᱤᱛᱤᱨᱚᱜ ᱱᱤᱛᱚᱜ ᱚᱠᱛᱚ ᱵᱟᱨᱟᱵᱟᱹᱨᱤ ᱟᱠᱟᱱ ᱛᱟᱵᱚᱱᱟ᱾ ᱥᱮᱫᱟᱭ ᱫᱚ ᱯᱮᱲᱟ ᱠᱚ ᱦᱤᱨᱤ ᱠᱚ ᱛᱟᱦᱮᱸᱫ, ᱛᱟᱲᱟᱢ ᱛᱮᱠᱚ ᱪᱟᱞᱟᱜ ᱛᱟᱦᱮᱸᱫ, ᱫᱟᱠᱟ ᱯᱚᱴᱚᱢ ᱟᱨ ᱵᱟᱝ ᱚᱱᱛᱮ ᱢᱟᱛᱠᱚᱢ ᱞᱟᱴᱷᱮ ᱠᱚ ᱴᱷᱮᱢᱟ ᱟᱛᱮ ᱠᱚ ᱪᱟᱞᱟᱜ ᱛᱟᱦᱮᱸᱫ ᱟᱨ ᱵᱟᱥᱟ ᱟᱛᱮ ᱯᱮᱲᱟ ᱠᱚᱠᱚ ᱦᱤᱨᱤ ᱠᱚ ᱛᱟᱦᱮᱸᱫ ᱟᱨ ᱠᱚ ᱱᱮᱣᱛᱟ ᱠᱚ ᱛᱟᱦᱮᱸᱫ᱾ ᱚᱱᱮ ᱚᱱᱠᱟ᱾ ᱡᱩᱫᱤ ᱚᱠᱛᱚ ᱠᱚ ᱵᱟᱢ ᱧᱟᱢᱮᱜᱼᱟ, ᱥᱮᱫᱟᱭ ᱚᱠᱛᱚ ᱨᱮ ᱡᱩᱫᱤ ᱚᱠᱛᱚ ᱠᱚ ᱵᱟᱢ ᱧᱟᱢᱮᱜᱼᱟ, ᱠᱟᱹᱢᱤ ᱨᱮ ᱵᱮᱥᱛᱚ ᱢᱮᱱᱟᱢᱟ, ᱵᱤᱡᱤ ᱨᱮ ᱢᱮᱱᱟᱢᱟ, ᱨᱩᱣᱟᱹ ᱦᱟᱹᱥᱩᱜ ᱠᱟᱱᱟᱢ, ᱠᱷᱚᱵᱚᱨ ᱚᱠᱟᱨᱮᱢ ᱵᱷᱮᱡᱟᱭᱟ ᱵᱟᱢ ᱪᱟᱞᱟᱣ ᱫᱟᱲᱮᱭᱟᱜ ᱠᱷᱟᱱ? ᱡᱩᱫᱤ ᱟᱵᱚ ᱟᱹᱛᱩ ᱨᱤᱱᱤᱡ ᱟᱵᱚ ᱪᱤᱱᱦᱟᱹᱯ ᱫᱷᱟᱨᱟ ᱦᱚᱲ ᱜᱮ ᱟᱵᱚ ᱥᱮᱫ, ᱟᱵᱚᱨᱮᱱ ᱡᱟᱦᱟᱸ ᱨᱮ ᱯᱮᱲᱟ ᱢᱮᱱᱟᱜ ᱟᱠᱟᱫ ᱠᱚᱣᱟ, ᱚᱱᱠᱟ ᱥᱮᱫ ᱛᱮ ᱡᱩᱫᱤ ᱪᱟᱞᱟᱜ ᱠᱟᱱᱟ, ᱵᱟᱲᱟᱭ ᱠᱮᱜᱼᱟᱢ, ᱠᱷᱚᱵᱚᱨᱮᱢ ᱧᱟᱢ ᱠᱮᱜᱼᱟ, ᱡᱮᱢ ᱢᱮᱛᱟᱭ ᱠᱟᱱᱟ, "ᱮ ᱵᱚᱭᱦᱟ, ᱟᱢ ᱪᱮᱞᱮᱱ ᱠᱷᱚᱵᱚᱨ ᱱᱚᱝᱠᱟ ᱧᱟᱢᱚᱜ ᱠᱟᱱᱟ, ᱟᱢ ᱪᱟᱞᱟᱜ ᱠᱟᱱᱟᱢ ᱪᱮᱞᱮᱱ ᱚᱱᱛᱮ, ᱪᱟᱞᱟᱜ ᱠᱟᱱᱟᱢ ᱪᱮᱛᱟ?" ᱩᱱᱤ ᱦᱚᱸ ᱢᱮᱱᱟ, "ᱦᱳᱭ, ᱤᱱᱟᱹ ᱦᱤᱞᱳᱜ ᱤᱧ ᱪᱟᱞᱟᱜ ᱠᱟᱱᱟ, ᱠᱷᱟᱱ ᱜᱟᱯᱟᱧ ᱪᱟᱞᱟᱜ ᱠᱟᱱᱟ, ᱪᱮ ᱫᱷᱤᱱᱟᱹᱝ ᱤᱧ ᱪᱟᱞᱟᱜ ᱠᱟᱱᱟ ᱚᱱᱛᱮ ᱜᱮ ᱱᱟᱦᱟᱜ, ᱯᱮᱲᱟ ᱦᱤᱨᱤ, ᱯᱮᱲᱟ ᱱᱮᱣᱛᱟ᱾" ᱩᱱ ᱡᱚᱦᱚᱜ ᱪᱮᱫ ᱵᱚᱱ ᱢᱮᱱᱟ? "ᱫᱩ ᱛᱚᱵᱮ ᱪᱟᱞᱟᱜ ᱠᱟᱱ ᱠᱷᱟᱱᱮᱢ, ᱟᱞᱮᱨᱮᱱ ᱯᱮᱲᱟ ᱦᱟᱜ ᱠᱩᱞᱦᱤ ᱛᱮᱜᱮᱢ ᱯᱟᱨᱚᱢᱚᱜ ᱠᱟᱱᱟ, ᱚᱱᱟ ᱟᱹᱛᱩ ᱫᱷᱟᱨᱮ ᱛᱮᱜᱮᱢ ᱪᱟᱞᱟᱜ ᱠᱟᱱᱟ, ᱛᱚᱵᱮ ᱢᱤᱫ ᱰᱚᱸᱰᱮᱠ ᱚᱠᱛᱚ ᱚᱰᱚᱠ ᱠᱟᱛᱮ ᱵᱚᱞᱚ ᱛᱟᱨᱟ ᱜᱚᱫᱚᱜ ᱢᱮ, ᱫᱟᱠᱟ ᱫᱟᱜ ᱢᱟᱹᱰᱤ ᱠᱚ ᱥᱟᱵ ᱛᱟᱨᱟᱭ ᱢᱮ, ᱟᱢᱟᱜ ᱨᱮᱸᱜᱮᱡ ᱛᱮᱛᱟᱝ ᱠᱚ ᱵᱟᱧᱪᱟᱣ ᱛᱟᱨᱟᱜ ᱢᱮ, ᱟᱨ ᱯᱮᱲᱟ ᱞᱟᱹᱭ ᱛᱟᱨᱟ ᱟᱠᱚ ᱢᱮ, ᱟᱞᱮ ᱱᱚᱝᱠᱟ ᱨᱩᱣᱟᱹ ᱦᱟᱹᱥᱩ ᱮᱴᱠᱮᱴᱚᱬᱮ ᱨᱮ ᱢᱮᱱᱟᱜ ᱟᱠᱟᱫ ᱞᱮᱭᱟ, ᱛᱚ ᱚᱠᱛᱚ ᱠᱚ ᱧᱟᱢ ᱠᱷᱟᱱ ᱦᱤᱡᱩᱜ ᱢᱟᱠᱚ, ᱧᱮᱞ ᱤᱫᱤ ᱞᱮ ᱢᱟᱠᱚ, ᱟᱨ ᱵᱟᱝᱠᱷᱟᱱ ᱤᱧ ᱱᱟᱦᱟᱜ ᱱᱤᱭᱟᱹ ᱦᱤᱞᱳᱜ ᱤᱧ ᱪᱟᱞᱟᱜ ᱠᱟᱱᱟ ᱱᱟᱦᱟᱜ, ᱚᱲᱟᱜ ᱠᱚᱨᱮ ᱠᱚ ᱛᱟᱦᱮᱱ ᱢᱟ, ᱞᱟᱹᱭ ᱧᱚᱜ ᱟᱠᱚ ᱢᱮ, ᱤᱱᱟᱹ ᱠᱚᱜᱮ, ᱵᱚᱞᱚ ᱛᱚᱨᱟᱜ ᱢᱮ᱾" ᱚᱱᱠᱟ ᱞᱟᱹᱭ ᱞᱟᱹᱯᱟᱹᱭ ᱠᱟᱛᱮ ᱦᱤᱨᱤ ᱦᱤᱯᱤᱨᱤ ᱱᱮᱣᱛᱟ ᱵᱟᱨᱛᱮ ᱛᱟᱦᱮᱸ ᱠᱟᱱᱟ᱾ ᱢᱮᱱᱠᱷᱟᱱ ᱱᱤᱛᱚᱜ ᱫᱚ ᱰᱷᱮᱨ ᱛᱮᱫ ᱟᱞᱜᱟᱛᱮ, ᱰᱷᱮᱨ ᱛᱮᱫ ᱟᱣᱥᱟᱱ ᱛᱮ ᱱᱤᱛᱚᱜ ᱢᱤᱫ ᱰᱚᱸᱰᱮᱠ ᱨᱮᱢ ᱯᱷᱳᱱ ᱟᱠᱟᱫ ᱠᱷᱟᱱ ᱥᱚᱸᱜᱮ ᱥᱟᱱᱟᱢ ᱦᱚᱲ ᱠᱚ ᱵᱟᱲᱟᱭ ᱫᱟᱲᱮᱭᱟᱜᱼᱟ᱾ ᱱᱤᱛᱚᱜ ᱡᱟᱦᱟᱸ ᱞᱮᱠᱟ ᱤᱧ ᱱᱚᱰᱮ ᱮᱠᱞᱟ ᱨᱮᱧ ᱠᱟᱞᱠᱟᱞᱟᱜ ᱠᱟᱱᱟ, ᱵᱚᱠᱚᱲ ᱵᱚᱠᱚᱲᱚᱜ ᱠᱟᱹᱱᱟᱹᱧ, ᱟᱯᱮ ᱟᱹᱰᱤ ᱟᱭᱢᱟ ᱦᱚᱲᱟᱜ ᱱᱚᱝᱠᱟᱱ ᱢᱟᱨᱟᱝ ᱯᱷᱳᱱ ᱨᱮ ᱤᱧᱟᱹᱜ ᱠᱟᱛᱷᱟ ᱦᱚᱸ ᱥᱚᱠᱚᱲ ᱵᱚᱠᱚᱲᱚᱜ ᱠᱟᱱᱟ ᱟᱨ ᱤᱧ ᱦᱚᱸᱯᱮ ᱧᱮᱞ ᱫᱟᱲᱮᱭᱟᱹᱧ ᱠᱟᱱᱟ᱾ ᱟᱯᱮᱭᱟᱜ ᱢᱮᱫ ᱨᱮ ᱤᱧᱟᱹᱜ ᱢᱚᱦᱚᱨ ᱢᱩᱴᱷᱟᱹᱱ ᱡᱷᱟᱞᱠᱟᱜ ᱠᱟᱱᱟ ᱟᱨ ᱟᱯᱮᱭᱟᱜ ᱵᱟᱱᱟᱨ ᱞᱩᱛᱩᱨ ᱨᱮ ᱤᱧᱟᱹᱜ ᱨᱚᱲ ᱟᱲᱟᱝ ᱦᱚᱸ ᱛᱟᱠᱮᱨᱚᱜ ᱠᱟᱱᱟ᱾ ᱛᱚᱵᱮ ᱱᱤᱛ ᱡᱩᱫᱤ ᱵᱚ ᱩᱭᱦᱟᱹᱨᱟ, ᱡᱩᱫᱤ ᱵᱚ ᱪᱤᱱᱛᱟᱹᱭᱟ ᱡᱩᱢᱤᱫᱚᱜ ᱨᱮᱱᱟᱜ, ᱢᱤᱫ ᱰᱚᱸᱰᱮᱠ ᱨᱮ, ᱢᱤᱫ ᱫᱤᱱ ᱨᱮ, ᱢᱤᱫ ᱰᱚᱸᱰᱮᱠ ᱨᱮᱵᱚ ᱡᱩᱢᱤᱫᱚᱜᱼᱟ, ᱡᱩᱫᱤ ᱟᱵᱚᱣᱟᱜ ᱩᱭᱦᱟᱹᱨ ᱪᱤᱱᱛᱟᱹ ᱵᱷᱟᱵᱽᱱᱟ ᱢᱮᱱᱟᱜ ᱟᱠᱟᱫ ᱠᱷᱟᱱ ᱡᱩᱢᱤᱫ ᱨᱮᱭᱟᱜ᱾ ᱟᱨ ᱡᱩᱫᱤ ᱵᱚ ᱩᱭᱦᱟᱹᱨᱟ ᱱᱚᱝᱠᱟ ᱜᱮ, ᱡᱮ ᱡᱟᱦᱟᱨ ᱟᱯᱟᱱ ᱟᱹᱯᱤᱱ ᱩᱭᱦᱟᱹᱨ ᱵᱤᱪᱟᱹᱨ ᱵᱚ ᱥᱟᱵ ᱩᱨᱤᱡᱟ, ᱮᱱᱠᱷᱟᱱ ᱫᱚ ᱢᱟ ᱚᱠᱛᱚ ᱵᱟᱨᱟᱵᱟᱹᱨᱤ ᱟᱠᱟᱱᱟ, ᱟᱫᱚᱜ ᱨᱮᱱᱟᱜ ᱟᱨᱦᱚᱸ ᱦᱟᱱᱛᱮ ᱫᱚ ᱫᱤᱱ ᱫᱚ ᱵᱟᱹᱱᱩᱜᱼᱟ, ᱟᱫ ᱪᱟᱵᱟᱜ ᱟᱵᱚ᱾ ᱱᱚᱜᱼᱚᱭ ᱥᱟᱢᱟᱝ ᱨᱮ ᱧᱮᱞᱮᱱ ᱥᱟᱱᱛᱟᱲᱤ ᱵᱚᱨᱚ ᱵᱚᱭᱦᱟ ᱛᱟᱹᱠᱤᱱᱟᱜ ᱩᱭᱦᱟᱹᱨ ᱵᱤᱪᱟᱹᱨ ᱠᱟᱛᱷᱟ, ᱩᱱᱠᱤᱱ ᱠᱤᱱ ᱵᱟᱲᱟᱭ ᱠᱮᱜᱼᱟ ᱡᱮ ᱟᱵᱚᱣᱟᱜ ᱨᱟᱠᱷᱤ ᱯᱚᱨᱚᱵᱽ ᱫᱚ ᱵᱟᱝ ᱠᱟᱱᱟ, ᱟᱵᱚᱣᱟᱜ ᱞᱚᱠᱷᱢᱤ ᱯᱩᱡᱟ, ᱥᱚᱨᱚᱥᱚᱛᱤ, ᱫᱩᱨᱜᱟᱹ ᱯᱩᱡᱟ ᱮᱢᱟᱱ ᱠᱚᱫᱚ ᱱᱚᱣᱟ ᱠᱚᱫᱚ ᱵᱟᱝ ᱠᱟᱱᱟ᱾ ᱟᱹᱠᱤᱱ ᱠᱤᱱ ᱵᱟᱲᱟᱭ ᱛᱟᱦᱮᱸᱫ, ᱟᱹᱰᱤ ᱟᱭᱢᱟ ᱦᱚᱲᱟᱜ ᱠᱟᱛᱷᱟ ᱠᱤᱱ ᱟᱸᱡᱚᱢ ᱟᱠᱟᱫᱼᱟ, ᱢᱮᱱᱠᱷᱟᱱ ᱟᱸᱡᱚᱢ ᱠᱟᱛᱮ ᱟᱹᱠᱤᱱ ᱚᱱᱛᱚᱨ ᱨᱮ ᱵᱟᱹᱠᱤᱱ ᱨᱮᱵᱮᱫ ᱫᱚᱦᱚ ᱟᱠᱟᱫᱼᱟ᱾ ᱡᱟᱦᱟᱸ ᱫᱚ ᱟᱹᱠᱤᱱ ᱵᱟᱪᱷᱟᱣ ᱨᱮᱜᱮ ᱢᱮᱱᱟᱜ ᱠᱤᱱ ᱠᱟᱱᱟ, ᱵᱟᱹᱠᱤᱱ ᱥᱟᱹᱛ ᱟᱠᱟᱱᱟ᱾ ᱛᱚᱵᱮ ᱠᱟᱹᱴᱤᱡ ᱨᱮᱜᱮ ᱥᱟᱹᱛ ᱫᱚ ᱫᱚᱨᱠᱟᱨ ᱠᱟᱱᱟ, ᱥᱮᱬᱟ ᱠᱟᱛᱮ ᱫᱚ ᱟᱹᱰᱤ ᱡᱳᱨ ᱠᱚ ᱯᱷᱟᱸᱫᱟ᱾ ᱡᱟᱦᱟᱸ ᱞᱮᱠᱟ ᱱᱤᱛᱚᱜ ᱦᱩᱴᱤᱡ ᱠᱟᱱ ᱜᱮᱭᱟ ᱥᱟᱱᱛᱟᱲᱤ ᱵᱚᱨᱚ ᱵᱚᱭᱦᱟ ᱛᱟᱹᱠᱤᱱ᱾ ᱛᱚ ᱟᱹᱠᱤᱱ ᱠᱤᱱ ᱵᱟᱲᱟᱭ ᱠᱮᱜᱼᱟ, ᱟᱵᱚᱣᱟᱜ ᱫᱚ ᱵᱟᱝ ᱠᱟᱱᱟ, ᱚᱱᱟ ᱫᱚ ᱦᱚᱲᱟᱜ ᱠᱟᱱᱟ, ᱫᱤᱠᱩᱣᱟᱜ ᱠᱟᱱᱟ, ᱪᱷᱟᱹᱛᱤᱠᱟᱜ ᱠᱟᱱᱟ᱾ ᱦᱤᱱᱫᱩ ᱫᱷᱚᱨᱚᱢ ᱨᱮᱱᱟᱜ ᱠᱟᱱᱟ᱾ ᱢᱮᱱᱠᱷᱟᱱ ᱵᱟᱹᱠᱤᱱ ᱟᱯᱱᱟᱨᱮᱫ ᱨᱮᱦᱚᱸ ᱟᱹᱠᱤᱱᱟᱜ ᱱᱤᱛᱚᱜ ᱢᱚᱱᱮᱛᱮ, ᱢᱮᱱᱠᱷᱟᱱ ᱫᱤᱥᱚᱢ ᱦᱚᱲ ᱥᱟᱢᱟᱝ ᱨᱮ ᱱᱚᱣᱟ ᱯᱩᱥᱴᱟᱹᱣ ᱵᱟᱹᱠᱤᱱ ᱞᱟᱹᱭ ᱠᱟᱜ ᱠᱟᱱᱟ ᱡᱮ ᱥᱟᱹᱨᱤᱜᱮ ᱱᱚᱝᱠᱟ ᱫᱚ ᱟᱞᱚᱵᱚᱱ ᱵᱟᱹᱲᱤᱡ ᱢᱟ᱾ ᱦᱚᱸ, ᱛᱮᱦᱮᱧᱤᱧ ᱢᱟᱱᱟᱣ ᱟᱠᱟᱫ ᱟᱹᱧ, ᱤᱧ ᱵᱟᱛᱟᱣ ᱟᱠᱟᱫ ᱟᱹᱧ, ᱛᱮᱦᱮᱧ ᱦᱚᱨᱚᱜ ᱟᱠᱟᱫ ᱟᱹᱧ, ᱤᱧ ᱵᱚᱸᱜᱟ ᱵᱩᱨᱩ ᱟᱠᱟᱫ ᱟᱹᱧ, ᱢᱮᱱᱠᱷᱟᱱ ᱛᱮᱦᱮᱧ ᱫᱚᱵᱚ ᱵᱟᱲᱟᱭ ᱠᱮᱜᱼᱟ᱾ ᱫᱮ ᱟᱫᱚ ᱵᱚ ᱩᱭᱦᱟᱹᱨᱚᱜ ᱢᱟ, ᱟᱹᱠᱤᱞᱚᱜ ᱢᱟᱵᱚ, ᱱᱚᱣᱟ ᱠᱚᱫᱚ ᱟᱞᱚᱵᱚᱱ ᱟᱯᱱᱟᱨ ᱢᱟ᱾ ᱤᱧ ᱨᱮᱱ ᱥᱟᱱᱟᱢ ᱧᱮᱧᱮᱞᱤᱭᱟᱹ ᱠᱚ, ᱥᱟᱵᱥᱠᱨᱟᱭᱵᱟᱨ ᱠᱚ, ᱟᱨ ᱦᱩᱰᱤᱧ ᱢᱟᱨᱟᱝ ᱵᱚᱭᱦᱟ ᱢᱤᱥᱨᱟ ᱠᱚ, ᱡᱟᱦᱟᱸ ᱛᱤᱱᱟᱹᱜ ᱱᱚᱣᱟ ᱠᱚᱨᱮᱱᱟᱜ ᱡᱟᱱᱠᱟᱨᱤ ᱵᱟᱲᱟᱭ ᱟᱨ ᱵᱩᱡᱷᱟᱹᱣ ᱵᱟᱹᱱᱩᱜ ᱛᱟᱵᱚᱱᱟ, ᱵᱟᱵᱚ ᱴᱷᱤᱠᱟᱹ ᱟᱠᱟᱫᱼᱟ, ᱛᱚᱵᱮ ᱩᱱᱠᱩ ᱠᱚᱫᱚ ᱵᱟᱲᱟᱭ ᱟᱨ ᱵᱩᱡᱷᱟᱹᱣ ᱫᱚᱨᱠᱟᱨ ᱠᱟᱱᱟ᱾ ᱟᱨ ᱱᱚᱣᱟ ᱠᱚᱫᱚ ᱥᱟᱦᱟ ᱫᱚᱨᱠᱟᱨ ᱠᱟᱱᱟ᱾ ᱱᱚᱣᱟ ᱦᱚᱸ ᱠᱞᱤᱭᱟᱨ ᱫᱷᱟᱨᱟᱛᱮ ᱵᱟᱹᱠᱤᱱ ᱢᱮᱱ ᱯᱩᱥᱴᱟᱹᱣᱮᱫᱼᱟ᱾ ᱢᱮᱱᱠᱷᱟᱱ ᱛᱮᱦᱮᱧ ᱵᱟᱨ ᱦᱚᱲ ᱛᱟᱞᱟᱨᱮ ᱡᱟᱦᱟᱸᱭ ᱠᱤᱱ ᱵᱷᱩᱞ ᱵᱟᱹᱲᱤᱡ ᱟᱠᱟᱫ, ᱢᱮᱱᱠᱷᱟᱱ ᱥᱩᱥᱟᱹᱨ ᱥᱚᱢᱟᱫᱷᱟᱱ ᱛᱟᱨᱟ ᱠᱟᱜ ᱵᱤᱱ, ᱚᱱᱟ ᱫᱚ ᱵᱟᱝ᱾ ᱛᱮᱦᱮᱧ ᱫᱚ ᱨᱮᱦᱟ ᱨᱟᱪᱟᱜ ᱠᱟᱛᱮ ᱜᱮ ᱯᱩᱨᱟᱹ ᱴᱟᱲᱟ ᱡᱷᱟᱠᱟ ᱢᱮᱱᱟᱜ ᱟᱠᱟᱫ ᱠᱚ ᱛᱟᱵᱚᱱᱟ᱾ ᱛᱚᱵᱮ ᱚᱱᱠᱟ ᱫᱚ ᱩᱭᱦᱟᱹᱨ ᱪᱤᱱᱛᱟᱹ ᱵᱟᱝ ᱫᱚᱨᱠᱟᱨ ᱠᱟᱱᱟ᱾ ᱛᱚᱵᱮ ᱛᱮᱦᱮᱧ ᱥᱟᱱᱛᱟᱲᱤ ᱵᱚᱭᱦᱟ ᱱᱚᱣᱟ ᱫᱚ ᱵᱟᱭ ᱢᱮᱱᱮᱜᱼᱟ ᱡᱮ ᱱᱚᱣᱟ ᱫᱚ ᱟᱯᱱᱟᱨ ᱜᱤᱭᱟᱹᱧ, ᱱᱚᱣᱟ ᱫᱚ ᱟᱵᱚᱣᱟᱜ ᱠᱟᱱᱟ, ᱱᱚᱣᱟ ᱵᱟᱭ ᱢᱮᱱᱮᱫ ᱨᱮᱦᱚᱸ, ᱡᱩᱫᱤ ᱢᱮᱱᱟᱭ ᱡᱮ ᱤᱧ ᱫᱚ ᱨᱟᱠᱷᱤ ᱯᱚᱨᱚᱵᱽ ᱟᱹᱰᱤ ᱫᱤᱱ ᱠᱷᱚᱱᱤᱧ ᱢᱟᱱᱟᱣ ᱟᱹᱜᱩ ᱠᱟᱜ, ᱜᱤᱫᱽᱨᱟᱹ ᱠᱷᱚᱱᱤᱧ ᱢᱟᱱᱟᱣ ᱟᱹᱜᱩ ᱠᱟᱜ, ᱤᱧ ᱵᱟᱵᱟ ᱪᱮ ᱟᱹᱛᱩ ᱦᱚᱲ ᱵᱟᱠᱚ ᱢᱟᱱᱟᱣ ᱟᱠᱟᱫᱤᱧᱟ, ᱱᱚᱣᱟ ᱫᱚᱧ ᱢᱟᱱᱟᱣ ᱜᱮᱭᱟ ᱟᱨ ᱠᱚ ᱛᱚᱞᱟᱹᱧ ᱜᱮᱭᱟ, ᱱᱚᱣᱟ ᱡᱩᱫᱤ ᱢᱮᱱ ᱩᱨᱤᱡᱟᱭ, ᱮᱱᱠᱷᱟᱱ ᱤᱧ ᱦᱚᱸᱧ ᱢᱮᱱᱟ, ᱡᱟᱦᱟᱸ ᱞᱮᱠᱟ ᱛᱮᱦᱮᱧ ᱜᱚᱬᱮᱥ ᱯᱩᱡᱟᱹ ᱦᱩᱭᱩᱜ ᱠᱟᱱᱟ, ᱤᱧ ᱦᱚᱸᱧ ᱯᱩᱡᱟᱹᱭ ᱜᱮᱭᱟ᱾ ᱦᱚᱲ ᱢᱤᱢᱤᱫᱴᱟᱝ ᱱᱟᱨᱤᱭᱮᱞ ᱠᱚ ᱤᱫᱤᱭ ᱠᱷᱟᱱ ᱫᱚ ᱤᱧ ᱫᱚ ᱢᱤᱫ ᱴᱷᱮᱠᱟ ᱴᱷᱮᱠᱟ ᱠᱷᱟᱹᱧᱪᱤ ᱠᱷᱟᱹᱧᱪᱤ ᱱᱟᱨᱤᱭᱮᱞᱤᱧ ᱤᱫᱤᱭᱟ, ᱠᱮᱞᱟ ᱦᱚᱸ ᱯᱩᱨᱟᱹ ᱫᱚᱨᱡᱚᱱ ᱫᱚᱨᱡᱚᱱᱤᱧ ᱤᱫᱤᱭᱟ ᱟᱨᱤᱧ ᱵᱚᱸᱜᱟᱭ ᱜᱮᱭᱟ᱾ ᱡᱩᱫᱤ ᱤᱧ ᱦᱚᱸ ᱚᱱᱠᱟ ᱜᱤᱧ ᱢᱮᱱᱟ, ᱟᱨᱦᱚᱸ ᱚᱱᱠᱟᱜᱮ ᱧᱮᱧᱮᱞᱤᱭᱟᱹ ᱢᱤᱥᱨᱟ ᱠᱚ ᱢᱮᱱᱟᱜ ᱟᱠᱟᱫ ᱠᱚᱣᱟ, ᱩᱱᱠᱩ ᱦᱚᱸ ᱡᱩᱫᱤ ᱠᱚ ᱢᱮᱱᱟ, ᱦᱚᱲ ᱛᱟᱞᱟᱨᱮ ᱛᱚᱯᱷᱟᱛ, ᱡᱟᱹᱛ ᱵᱷᱮᱫ ᱨᱮ ᱵᱷᱮᱫᱽᱵᱷᱟᱣ ᱵᱟᱠᱚ ᱫᱚᱦᱚᱭᱟ᱾ ᱡᱩᱫᱤ ᱮᱴᱟᱜ ᱡᱟᱹᱛ ᱜᱮ, ᱮᱴᱟᱜ ᱡᱟᱹᱛᱤ ᱜᱮ ᱟᱵᱚ ᱥᱟᱱᱛᱟᱲ ᱥᱚᱢᱟᱡᱽ ᱨᱮᱱ ᱠᱩᱲᱤ ᱜᱤᱫᱽᱨᱟᱹ ᱠᱷᱟᱱ ᱡᱩᱫᱤ ᱥᱟᱱᱛᱟᱲ ᱥᱚᱢᱟᱡᱽ ᱠᱷᱚᱱ ᱵᱟᱦᱨᱮ ᱨᱤᱱᱤᱡ ᱡᱟᱹᱛ ᱨᱤᱱᱤᱡ ᱠᱚᱲᱟ ᱥᱟᱞᱟᱜ ᱡᱩᱫᱤ ᱵᱟᱯᱞᱟᱜᱼᱟᱭ, ᱮᱱᱠᱷᱟᱱ ᱪᱮᱫ ᱮ ᱩᱱᱤ ᱢᱮᱱᱟ? ᱱᱩᱭ ᱦᱚᱸᱭ ᱦᱚᱲ ᱠᱟᱱ ᱜᱮᱭᱟ, ᱱᱩᱭ ᱦᱚᱸ ᱵᱟᱨᱭᱟ ᱡᱟᱸᱜᱟ ᱵᱟᱨᱭᱟ ᱛᱤ ᱜᱮ, ᱨᱚᱲ ᱜᱮᱥᱮ ᱵᱟᱠᱷᱟᱱ ᱵᱟᱭ ᱵᱟᱲᱟᱭᱟ᱾ ᱟᱞᱮ ᱚᱲᱟᱜ ᱨᱮ ᱵᱟᱨᱥᱤᱧ ᱮ ᱛᱟᱦᱮᱸ ᱞᱮᱱᱠᱷᱟᱱ ᱜᱮ ᱱᱚᱣᱟ ᱨᱚᱲ ᱠᱚ ᱪᱮᱫᱟ, ᱥᱮᱬᱟᱭᱟᱭ᱾ ᱡᱟᱦᱟᱸ ᱞᱮᱠᱟ ᱟᱵᱚ ᱟᱹᱰᱤ ᱟᱭᱢᱟ ᱠᱚᱲᱟ ᱜᱤᱫᱽᱨᱟᱹ ᱠᱩᱲᱤ ᱜᱤᱫᱽᱨᱟᱹ ᱟᱵᱚ ᱥᱟᱱᱛᱟᱲ ᱦᱚᱸ ᱥᱟᱱᱛᱟᱲ ᱨᱚᱲ ᱵᱟᱠᱚ ᱵᱟᱲᱟᱭ ᱟᱠᱟᱫ, ᱵᱟᱠᱚ ᱵᱟᱲᱟᱭᱟ, ᱚᱱᱠᱟᱜᱮ ᱱᱩᱭ ᱦᱚᱸ ᱮᱸᱜᱟ ᱮᱸᱜᱟᱭ ᱨᱚᱲ ᱠᱷᱟᱱ ᱵᱟᱹᱭ ᱵᱟᱹᱭᱛᱮ ᱪᱮᱫ ᱤᱫᱤᱭᱟᱭ᱾ ᱱᱩᱭ ᱦᱚᱸᱭ ᱦᱚᱲ ᱠᱟᱱ ᱜᱮᱭᱟ, ᱵᱟᱨ ᱠᱟᱴᱟ ᱵᱟᱨ ᱡᱟᱸᱜᱟ ᱵᱟᱨ ᱛᱤ ᱦᱚᱲ ᱠᱟᱱ ᱜᱮᱭᱟᱭ, ᱟᱵᱚ ᱞᱮᱠᱟ ᱢᱮᱫ ᱢᱩᱴᱷᱟᱹᱱ, ᱠᱷᱟᱹᱞᱤ ᱨᱚᱲ ᱟᱲᱟᱝ ᱜᱮᱥᱮ ᱵᱷᱤᱱᱟᱹ ᱜᱚᱫ ᱟᱠᱟᱱᱟ, ᱡᱟᱹᱛ ᱜᱮᱥᱮ ᱵᱷᱤᱱᱟᱹ ᱟᱠᱟᱱᱟ᱾ ᱚᱱᱮ ᱚᱱᱠᱟ ᱡᱩᱫᱤ ᱡᱚᱛᱚ ᱦᱚᱲ ᱟᱯᱟᱱ ᱟᱹᱯᱤᱱ ᱵᱚ ᱩᱭᱦᱟᱹᱨᱟ, ᱡᱮ ᱟᱯᱟᱱ ᱟᱹᱯᱤᱱ ᱦᱚᱨ ᱰᱟᱦᱟᱨ ᱵᱚ ᱯᱟᱸᱡᱟᱭᱟ ᱟᱨ ᱵᱚ ᱯᱟᱱᱛᱮᱭᱟ ᱟᱨ ᱵᱚ ᱵᱮᱱᱟᱣ ᱵᱮᱨᱮᱫᱟ, ᱮᱱᱠᱷᱟᱱ ᱡᱩᱢᱤᱫ ᱫᱚ ᱩᱠᱩᱨᱤᱡ? ᱟᱵᱚᱣᱟᱜ ᱩᱰᱷᱟᱹᱣ ᱫᱚ ᱩᱠᱩᱨᱤᱡ? ᱟᱵᱚᱣᱟᱜ ᱥᱩᱥᱟᱹᱨ ᱥᱚᱢᱟᱫᱷᱟᱱ ᱫᱚ ᱩᱠᱩᱨᱤᱡ? ᱟᱵᱚᱣᱟᱜ ᱫᱚ, ᱚᱱᱟᱛᱤᱧ ᱢᱮᱱᱟ, ᱥᱩᱥᱟᱹᱨ ᱥᱚᱢᱟᱫᱷᱟᱱ ᱫᱚ ᱱᱚᱝᱠᱟ ᱛᱮᱫᱚ ᱵᱟᱝ ᱦᱩᱭᱩᱜᱼᱟ᱾ ᱡᱩᱫᱤ ᱵᱚ ᱩᱭᱦᱟᱹᱨᱟ, ᱡᱩᱫᱤ ᱵᱚ ᱪᱤᱱᱛᱟᱹᱭᱟ, ᱮᱱᱠᱷᱟᱱ ᱢᱤᱫ ᱚᱸᱰᱮᱠ ᱨᱮ ᱡᱩᱢᱤᱫ ᱛᱟᱵᱚᱱ ᱦᱩᱭᱩᱜᱼᱟ᱾ ᱢᱤᱫ ᱚᱸᱰᱮᱠ᱾ ᱟᱵᱚᱣᱟᱜ ᱥᱮᱵᱟ ᱥᱮᱨᱣᱟ ᱟᱹᱨᱤᱪᱟᱹᱞᱤ ᱢᱟ ᱱᱚᱜᱼᱚᱭ ᱮᱛᱚᱢ ᱮᱨᱮᱲ ᱤᱫᱤᱜ ᱠᱟᱱ ᱜᱮᱭᱟ, ᱧᱮᱞᱚᱜᱚᱜ ᱠᱟᱱ ᱜᱮᱭᱟ᱾ ᱛᱮᱦᱮᱧ ᱪᱮ ᱦᱚᱞᱟ ᱢᱟᱫᱷᱮᱨ ᱡᱟᱦᱟᱸ ᱛᱤᱱᱟᱹᱜ ᱦᱚᱲ ᱠᱚ ᱟᱸᱡᱚᱢ ᱟᱠᱟᱫᱼᱟ, ᱥᱟᱱᱛᱟᱲᱤ ᱵᱚᱨᱚ ᱵᱚᱭᱦᱟ ᱛᱟᱹᱠᱤᱱᱟᱜ ᱵᱷᱤᱰᱤᱭᱳ ᱠᱚ ᱧᱮᱞ ᱟᱠᱟᱫᱼᱟ, ᱟᱨ ᱵᱟᱝᱠᱷᱟᱱ ᱥᱩᱥᱟᱹᱨᱤᱭᱟᱹ ᱛᱟᱞᱟᱨᱮ ᱡᱟᱦᱟᱸ ᱠᱷᱮᱲᱮ ᱯᱮᱴᱮ ᱨᱮᱱᱟᱜ ᱵᱷᱤᱰᱤᱭᱳ ᱠᱚ ᱧᱮᱞ ᱟᱠᱟᱫᱼᱟ, ᱨᱚᱲ ᱟᱲᱟᱝ ᱠᱚ ᱟᱸᱡᱚᱢ ᱟᱠᱟᱫᱼᱟ, ᱢᱮᱱᱠᱷᱟᱱ ᱩᱱᱠᱩ ᱦᱚᱸ ᱥᱩᱥᱟᱹᱨ ᱥᱚᱢᱟᱫᱷᱟᱱ ᱪᱮ ᱥᱩᱫᱷᱟᱹᱨᱚᱜ ᱫᱚ ᱵᱟᱝ ᱠᱚ ᱨᱤᱠᱟᱹ ᱟᱠᱟᱫᱼᱟ᱾ ᱫᱩ ᱵᱟᱝ ᱨᱮᱦᱚᱸ ᱧᱮᱞ ᱠᱚᱯᱮ, ᱛᱮᱦᱮᱧ ᱜᱚᱬᱮᱥ ᱯᱩᱡᱟᱹ ᱦᱚᱸᱠᱚ ᱢᱟᱱᱟᱣᱮᱫᱼᱟ ᱟᱹᱛᱩ ᱟᱹᱛᱩ ᱨᱮ᱾ ᱰᱤᱡᱮ ᱠᱚ ᱯᱩᱨᱟᱹ ᱢᱟᱨᱟᱝ ᱢᱟᱨᱟᱝ ᱪᱚᱸᱜᱟ ᱠᱚ ᱞᱟᱜᱟᱣᱮᱫᱼᱟ᱾ ᱡᱩᱫᱤ ᱚᱱᱟ ᱫᱷᱟᱨᱮ ᱠᱚᱨᱮ ᱫᱟᱨᱮ ᱛᱟᱦᱮᱱᱟ, ᱢᱤᱫᱴᱟᱝ ᱫᱟᱨᱮ ᱦᱚᱸ ᱵᱟᱠᱚ ᱵᱟᱹᱜᱤᱭᱮᱫᱼᱟ, ᱚᱱᱠᱟ ᱥᱩᱨ ᱥᱩᱨ ᱪᱚᱸᱜᱟ ᱠᱚ ᱛᱚᱞᱟ᱾ ᱡᱟᱹᱯᱤᱫ ᱦᱚᱸ ᱵᱟᱢ ᱫᱟᱲᱮᱭᱟᱜᱼᱟ, ᱩᱱᱟᱹᱜ ᱥᱚᱠᱛᱚ ᱠᱚ ᱪᱟᱹᱞᱩᱭᱟ᱾ ᱨᱟᱹᱥᱠᱟᱹᱭᱟᱠᱚ, ᱢᱟᱱᱟᱣᱟᱠᱚ, ᱵᱚᱸᱜᱟ ᱴᱷᱟᱲᱟᱝ ᱴᱷᱤᱯᱤᱝ ᱟᱠᱚ᱾ ᱡᱟᱦᱟᱸ ᱠᱚ ᱟᱸᱡᱚᱢ ᱟᱠᱟᱫ ᱥᱟᱱᱛᱟᱲᱤ ᱵᱚᱨᱚ ᱵᱚᱭᱦᱟ ᱛᱟᱹᱠᱤᱱᱟᱜ ᱠᱟᱛᱷᱟ, ᱡᱟᱦᱟᱸ ᱠᱷᱮᱲᱮ ᱯᱮᱴᱮ ᱨᱮᱱᱟᱜ ᱠᱟᱛᱷᱟ ᱠᱚ ᱵᱟᱲᱟᱭ ᱟᱠᱟᱫᱼᱟ, ᱩᱱᱠᱩ ᱦᱚᱸ ᱵᱟᱠᱚ ᱥᱩᱫᱷᱟᱹᱨ ᱟᱠᱟᱱᱟ, ᱵᱟᱠᱚ ᱥᱩᱥᱟᱹᱨ ᱟᱠᱟᱱᱟ᱾ ᱛᱚᱵᱮ ᱱᱚᱣᱟ ᱛᱟᱞᱟᱨᱮ ᱡᱟᱦᱟᱸ ᱛᱤᱱᱟᱹᱜ ᱦᱩᱰᱤᱧ ᱢᱟᱨᱟᱝ ᱵᱚᱭᱦᱟ ᱢᱤᱥᱤ ᱠᱚᱯᱮ ᱠᱚᱢᱮᱱᱴᱟ ᱡᱮ ᱩᱠᱩᱨ ᱛᱤᱱᱟᱹᱜ ᱯᱮ ᱥᱩᱥᱟᱹᱨ ᱟᱠᱟᱫ ᱠᱚᱣᱟ, ᱩᱠᱩᱨ ᱛᱤᱱᱟᱹᱜ ᱯᱮ ᱥᱩᱫᱷᱟᱹᱨ ᱟᱠᱟᱫ ᱠᱚᱣᱟ, ᱡᱩᱫᱤ ᱱᱚᱣᱟ ᱯᱮ ᱠᱩᱠᱞᱤᱭᱟ, ᱛᱚᱵᱮ ᱱᱚᱣᱟ ᱠᱩᱠᱞᱤ ᱨᱮᱦᱚᱸ ᱯᱮ, ᱱᱚᱣᱟ ᱫᱚ ᱵᱟᱹᱲᱤᱡ ᱫᱚ ᱟᱯᱮ ᱪᱮᱛᱟᱱ ᱨᱮᱜᱮ, ᱵᱟᱹᱲᱤᱡ ᱫᱚ ᱟᱯᱮ ᱴᱷᱮᱱ ᱜᱮ᱾ ᱪᱮᱫᱟᱜ ᱥᱮ ᱠᱩᱠᱞᱤ ᱨᱮᱱᱟᱜ ᱠᱟᱨᱚᱱ ᱜᱮ ᱵᱟᱝ ᱠᱟᱱᱟ, ᱢᱟᱱᱮ ᱜᱮ ᱵᱟᱝ ᱠᱟᱱᱟ ᱡᱮ ᱛᱤᱱᱟᱹᱜ ᱯᱮ ᱥᱩᱫᱷᱟᱹᱨ ᱠᱮᱫ ᱠᱚᱣᱟ, ᱛᱤᱱᱟᱹᱜ ᱯᱮ ᱥᱚᱢᱟᱫᱷᱟᱱ ᱠᱮᱫ ᱠᱚᱣᱟ᱾ ᱛᱮᱦᱮᱧ ᱫᱚ ᱥᱟᱶᱛᱟ ᱨᱮᱱ ᱫᱚ ᱡᱚᱛᱚ ᱜᱮ, ᱥᱩᱥᱟᱹᱨᱤᱭᱟᱹ ᱦᱚᱸ ᱥᱟᱱᱟᱢ ᱠᱚᱜᱮ᱾ ᱢᱮᱱᱠᱷᱟᱱ ᱡᱟᱦᱟᱸᱭᱮᱢ ᱠᱚᱢᱮᱱᱴ ᱟᱠᱟᱫᱼᱟ, ᱡᱟᱦᱟᱸᱭ ᱯᱮ ᱠᱚᱢᱮᱱᱴ ᱮᱫ ᱛᱟᱵᱚᱱᱟ, ᱟᱯᱮ ᱦᱚᱸ ᱢᱤᱫ ᱥᱩᱥᱟᱹᱨᱤᱭᱟᱹ ᱠᱟᱱᱟ ᱯᱮ, ᱟᱯᱮ ᱦᱚᱸ ᱢᱤᱫ ᱥᱟᱶᱛᱟ ᱨᱮᱱ ᱠᱟᱱᱟ ᱯᱮ, ᱟᱯᱮ ᱦᱚᱸ ᱢᱟᱱᱟ ᱫᱟᱵᱚᱱ ᱨᱮᱱᱟᱜ ᱢᱤᱫᱴᱟᱝ ᱫᱟᱲᱮ ᱢᱮᱱᱟᱜᱼᱟ, ᱩᱭᱦᱟᱹᱨ ᱢᱮᱱᱟᱜᱼᱟ, ᱦᱚᱠ ᱢᱮᱱᱟᱜᱼᱟ᱾ ᱢᱮᱱᱠᱷᱟᱱ ᱟᱯᱮ ᱜᱮ ᱡᱩᱫᱤ ᱩᱞᱴᱟᱹ ᱯᱮ ᱠᱚᱢᱮᱱᱴᱟ, ᱢᱟ ᱩᱠᱩᱨ ᱯᱮ ᱥᱩᱥᱟᱹᱨ ᱠᱮᱫ ᱠᱚᱣᱟ, ᱩᱠᱩᱨ ᱯᱮ ᱥᱩᱫᱷᱟᱹᱨ ᱞᱮᱫ ᱠᱚᱣᱟ, ᱢᱮᱱᱠᱷᱟᱱ ᱟᱢ ᱫᱚ ᱪᱮᱫ ᱥᱟᱶᱛᱟ ᱨᱤᱱᱤᱡ ᱫᱚ ᱵᱟᱝ ᱠᱟᱱᱛᱮ? ᱪᱮᱫ ᱥᱟᱶᱛᱟ ᱨᱤᱱᱤᱡ ᱡᱟᱦᱟᱸᱭ ᱢᱤᱫᱴᱟᱝ ᱥᱩᱥᱟᱹᱨᱤᱭᱟᱹ ᱢᱮᱱᱟᱜ ᱟᱠᱟᱫᱮᱭᱟ, ᱪᱮᱫ ᱩᱱᱤ ᱫᱚ ᱚᱲᱟᱜ ᱨᱮᱱᱟᱜ ᱵᱟᱨ ᱵᱚᱡᱷᱟ ᱪᱮ ᱥᱟᱶᱛᱟ ᱨᱮᱱᱟᱜ ᱵᱟᱨ ᱵᱚᱡᱷᱟ ᱫᱤᱯᱤᱞ ᱠᱟᱛᱮ ᱢᱮᱱᱟᱜ ᱟᱠᱟᱫᱮ ᱛᱮ? ᱪᱮ ᱩᱱᱤ ᱦᱟᱸᱜ ᱟᱢ ᱢᱤᱫ ᱯᱟᱹᱭᱞᱟᱹ ᱪᱮ ᱢᱤᱫ ᱥᱮᱨᱦᱟ ᱪᱟᱣᱞᱮᱢ ᱤᱫᱤᱭᱟᱭ ᱠᱟᱱᱛᱮ, ᱪᱮ ᱱᱟᱦᱟᱜ ᱥᱟᱶᱛᱟ ᱥᱩᱥᱟᱹᱨ ᱢᱮ ᱛᱟᱵᱚᱱ, ᱪᱮ ᱢᱤᱫ ᱫᱤᱱ ᱜᱟᱱ 10 ᱴᱟᱠᱟ ᱪᱮ 20 ᱴᱟᱠᱟ, 1000 ᱴᱟᱠᱟ ᱚᱱᱠᱟᱢ ᱤᱫᱤ ᱦᱚᱴᱚᱣᱟᱭ ᱠᱟᱱᱛᱮ, ᱱᱮ ᱟᱵᱚᱣᱟᱜ ᱥᱟᱶᱛᱟ ᱨᱤᱱᱤᱡ ᱥᱚᱢᱟᱡᱤᱭᱟᱹ ᱠᱟᱱᱟ ᱯᱮ, ᱟᱯᱮ ᱱᱚᱜᱼᱚᱭ ᱱᱚᱣᱟᱛᱮ ᱡᱚᱢ ᱟᱹᱥᱩᱞᱚᱜ ᱯᱮ ᱟᱨ ᱟᱯᱮ ᱥᱟᱶᱛᱟ ᱠᱚ ᱥᱟᱯᱷᱟ ᱨᱮᱱᱟᱜ ᱠᱩᱨᱩᱢᱩᱴᱩᱭ ᱯᱮ, ᱱᱚᱝᱠᱟ ᱵᱚ ᱩᱭᱦᱟᱹᱨ ᱟᱠᱟᱫ ᱛᱮ? ᱵᱟᱝᱟ᱾ ᱛᱮᱦᱮᱧ ᱱᱚᱣᱟ ᱠᱩᱠᱞᱤ ᱨᱟᱠᱟᱵ ᱦᱚᱸ ᱫᱚᱨᱠᱟᱨ ᱜᱮ ᱵᱟᱝ ᱠᱟᱱᱟ᱾ ᱡᱚᱠᱷᱚᱱ ᱟᱢ ᱥᱩᱥᱟᱹᱨᱤᱭᱟᱹ, ᱥᱮᱵᱚᱠᱤᱭᱟᱹ ᱟᱨ ᱵᱤᱪᱟᱹᱨᱤᱭᱟᱹ ᱫᱚᱨᱚᱫᱤᱭᱟᱹ ᱠᱚ ᱟᱵᱚ ᱥᱮᱫ ᱠᱷᱚᱱ ᱯᱩᱸᱡᱤ ᱯᱟᱴᱟ ᱟᱨ ᱜᱚᱲᱚ ᱵᱟᱵᱚ ᱮᱢ ᱟᱠᱟᱫ ᱠᱚᱣᱟ, ᱢᱮᱱᱠᱷᱟᱱ ᱩᱱᱠᱩ ᱪᱮᱛᱟᱱ ᱨᱮᱦᱚᱸ ᱠᱩᱠᱞᱤ ᱨᱟᱠᱟᱵ ᱫᱚ ᱵᱮᱠᱟᱨ ᱜᱮᱭᱟ ᱟᱨ ᱵᱟᱹᱲᱤᱡ ᱜᱮᱭᱟ᱾ ᱟᱢ ᱦᱚᱸ ᱥᱟᱶᱛᱟ ᱨᱤᱱᱤᱡ ᱠᱟᱱᱟᱢ, ᱟᱢ ᱦᱚᱸ ᱥᱚᱢᱟᱡᱽ ᱨᱤᱱᱤᱡ ᱠᱟᱱᱟᱢ, ᱟᱢ ᱦᱚᱸ ᱥᱩᱥᱟᱹᱨᱤᱭᱟᱹ ᱠᱟᱱᱟᱢ᱾ ᱟᱢ ᱦᱚᱸ ᱡᱩᱫᱤᱢ ᱩᱭᱦᱟᱹᱨ ᱟᱠᱟᱫ ᱵᱮᱥ, ᱮᱱᱠᱷᱟᱱ ᱡᱟᱦᱟᱸᱭ ᱵᱟᱹᱲᱤᱡᱚᱜ ᱠᱟᱱᱟ ᱩᱱᱤ ᱞᱟᱹᱭᱟᱭ ᱢᱮ ᱡᱮ ᱱᱚᱣᱟ ᱫᱚ ᱵᱟᱹᱲᱤᱡ ᱜᱮᱭᱟ ᱟᱵᱚ ᱞᱟᱹᱜᱤᱫ ᱛᱮ᱾ ᱫᱮᱞᱟ ᱦᱤᱡᱩᱜ ᱢᱮ, ᱫᱮᱞᱟ ᱨᱩᱣᱟᱹᱲ ᱢᱮ ᱱᱚᱣᱟ ᱵᱟᱹᱲᱤᱡ ᱦᱚᱨ ᱰᱟᱦᱟᱨ ᱠᱷᱚᱱ᱾ ᱟᱵᱚ ᱠᱚ ᱛᱟᱞᱟ ᱨᱮᱜᱮ, ᱱᱟᱯᱟᱭ ᱦᱚᱨ ᱛᱟᱞᱟ ᱨᱮᱜᱮ, ᱱᱟᱯᱟᱭ ᱟᱵᱚ ᱠᱚ ᱥᱟᱢᱟᱝ ᱨᱮᱜᱮ ᱪᱮ ᱟᱵᱚ ᱥᱟᱶ ᱨᱮᱜᱮ ᱛᱟᱦᱮᱸ ᱨᱮᱱᱟᱜ ᱫᱚᱵᱚ ᱨᱤᱠᱟᱹᱭᱟ᱾ ᱛᱚᱵᱮ ᱠᱚᱢᱮᱱᱴ ᱫᱚ ᱵᱟᱹᱲᱤᱡ ᱜᱮᱭᱟ, ᱵᱮᱠᱟᱨ ᱜᱮᱭᱟ, ᱠᱷᱟᱨᱟᱯ ᱜᱮᱭᱟ ᱥᱟᱱᱟᱢ ᱠᱚ ᱞᱟᱹᱜᱤᱫ ᱛᱮ᱾ ᱱᱚᱜᱼᱚᱭ ᱥᱟᱱᱛᱚᱭ ᱵᱨᱚ ᱛᱤᱠᱤᱱᱟᱜ ᱵᱷᱩᱞ ᱪᱮ ᱤᱧᱟᱹᱜ ᱵᱷᱩᱞ ᱪᱮ ᱧᱮᱧᱮᱞᱤᱭᱟᱹ ᱠᱚᱣᱟᱜ ᱵᱷᱩᱞ ᱪᱮ ᱡᱟᱦᱟᱸᱭ ᱡᱟᱦᱟᱸᱭ ᱛᱟᱞᱟᱨᱮ ᱛᱩᱯᱩᱫ ᱛᱟᱯᱟᱢ ᱠᱟᱱᱟ ᱠᱤᱱ, ᱩᱱᱠᱤᱱ ᱵᱟᱱᱟ ᱦᱚᱲ ᱵᱷᱤᱛᱤᱨ ᱛᱟᱞᱟᱨᱮ ᱚᱠᱚᱭᱟᱜ ᱵᱷᱩᱞ? ᱛᱮᱦᱮᱧ ᱥᱟᱱᱛᱟᱲᱤ ᱵᱨᱚ ᱵᱚᱭᱦᱟ ᱦᱚᱸ ᱩᱭᱦᱟᱹᱨ ᱫᱚᱨᱠᱟᱨ ᱠᱟᱱᱟ ᱛᱟᱵᱚᱱ, ᱤᱧ ᱦᱚᱸ ᱱᱚᱛᱮ ᱩᱭᱦᱟᱹᱨᱚᱜ ᱫᱚᱨᱠᱟᱨ ᱠᱟᱱᱟ᱾ ᱟᱨ ᱢᱤᱫ ᱢᱤᱥᱨᱟ ᱡᱟᱦᱟᱸᱭ ᱮᱴᱟᱜ ᱡᱟᱹᱛ ᱨᱮ ᱡᱟᱶᱟᱭ ᱨᱮᱱᱟᱜ ᱩᱭᱦᱟᱹᱨ ᱪᱤᱱᱛᱟᱹ ᱛᱟᱠᱚ ᱢᱮᱱᱟᱜ ᱛᱟᱵᱚᱱᱟ, ᱩᱱᱠᱩ ᱦᱚᱸ ᱩᱭᱦᱟᱹᱨ ᱫᱚᱨᱠᱟᱨ ᱠᱟᱱᱟ᱾ ᱥᱤᱢᱟᱹ ᱢᱤᱫᱴᱟᱝ ᱧᱮᱞ ᱩᱨᱩᱢ ᱫᱚᱨᱠᱟᱨ ᱠᱟᱱᱟ᱾ ᱟᱵᱚᱣᱟᱜ ᱥᱤᱢᱟᱹ ᱫᱚ ᱱᱚᱝᱠᱟ ᱫᱚ ᱵᱟᱹᱱᱩᱜ ᱟᱠᱟᱫᱼᱟ ᱡᱮ ᱡᱷᱟᱹᱱᱴᱤ ᱮᱴᱮᱫ ᱟᱠᱟᱫᱼᱟ ᱠᱚ, ᱚᱱᱟ ᱡᱷᱟᱹᱱᱴᱤ ᱠᱷᱚᱱ ᱵᱟᱹᱧ ᱯᱟᱨᱚᱢᱚᱜᱼᱟ, ᱵᱟᱠᱷᱟᱱ ᱦᱟᱱᱛᱮ ᱫᱚ ᱮᱴᱟᱜ ᱮᱨᱤᱭᱟ ᱠᱟᱱᱟ, ᱚᱱᱠᱟ ᱫᱚ ᱵᱟᱝᱟ᱾ ᱟᱵᱚᱣᱟᱜ ᱢᱚᱱᱮ ᱵᱷᱤᱛᱤᱨ ᱨᱮᱜᱮ, ᱟᱵᱚᱣᱟᱜ ᱩᱭᱦᱟᱹᱨ ᱵᱷᱤᱛᱤᱨ ᱨᱮᱜᱮ ᱥᱤᱢᱟᱹ ᱫᱚ ᱢᱮᱱᱟᱜ ᱟᱠᱟᱫᱼᱟ᱾ ᱡᱮ ᱤᱧ ᱫᱚ ᱫᱟᱹᱲ ᱯᱟᱨᱚᱢᱚᱜ ᱠᱟᱹᱱᱟᱹᱧ, ᱫᱮᱞᱟ ᱚᱨ ᱨᱩᱣᱟᱹᱲᱟᱹᱧ ᱯᱮ, ᱥᱤᱢᱟᱹ ᱠᱷᱚᱱᱤᱧ ᱯᱟᱨᱚᱢᱚᱜ ᱠᱟᱱᱟ, ᱚᱱᱟ ᱫᱚ ᱚᱠᱚᱭ ᱦᱚᱸ ᱵᱟᱠᱚ ᱛᱟᱦᱮᱱᱟ᱾ ᱧᱮᱧᱟᱢ ᱢᱮᱭᱟ ᱠᱚ, ᱢᱟᱱᱟ ᱢᱮᱭᱟ ᱠᱚ, ᱢᱮᱱᱠᱷᱟᱱ ᱟᱢ ᱩᱭᱩᱝ ᱠᱟᱛᱮᱢ ᱧᱮᱞ ᱠᱷᱟᱱ ᱥᱤᱢᱟᱹ ᱫᱚ ᱩᱠᱩᱨᱤᱡ, ᱚᱱᱟ ᱫᱚ ᱵᱟᱭ ᱧᱮᱞᱚᱜᱚᱜᱼᱟ᱾ ᱚᱱᱟ ᱫᱚ ᱚᱱᱛᱚᱨ ᱨᱮᱜᱮ, ᱟᱛᱢᱟ ᱨᱮᱜᱮ, ᱚᱱᱟ ᱫᱚ ᱩᱭᱦᱟᱹᱨ ᱵᱩᱡᱷᱟᱹᱣ ᱨᱮᱜᱮ ᱟᱵᱚᱣᱟᱜ ᱥᱟᱶᱛᱟ ᱥᱚᱢᱟᱡᱽ ᱨᱮᱱᱟᱜ ᱥᱤᱢᱟᱹ ᱫᱚ᱾ ᱟᱫᱚ ᱚᱱᱟᱛᱤᱧ ᱢᱮᱱᱟ, ᱟᱵᱚᱣᱟᱜ ᱡᱩᱢᱤᱫ ᱫᱚ ᱱᱮ ᱱᱤᱝᱠᱟᱹ ᱜᱮ, ᱟᱨ ᱟᱵᱚᱣᱟᱜ ᱥᱮᱵᱟ ᱥᱮᱨᱣᱟ ᱩᱰᱷᱟᱹᱣ ᱦᱚᱸ ᱚᱱᱮ ᱚᱱᱠᱟ ᱜᱮ᱾ ᱱᱤᱛᱚᱜ ᱫᱚ ᱟᱵᱚ ᱡᱟᱦᱟᱸ ᱛᱤᱱᱟᱹᱜ ᱢᱮᱱᱟᱜ ᱟᱠᱟᱫ ᱵᱚᱱᱟ ᱢᱟᱱᱣᱟ, ᱡᱟᱦᱟᱸ ᱫᱚ ᱫᱷᱚᱨᱚᱢ ᱵᱚᱫᱚᱞ ᱠᱟᱛᱮ ᱢᱮᱱᱟᱜ ᱟᱠᱟᱫ ᱵᱚᱱᱟ, ᱫᱷᱚᱨᱚᱢ ᱟᱹᱨᱩ ᱠᱟᱛᱮ ᱢᱮᱱᱟᱜ ᱟᱠᱟᱫ ᱵᱚᱱᱟ, ᱟᱵᱚᱣᱟᱜ ᱥᱮᱵᱟ ᱥᱮᱨᱣᱟ ᱟᱹᱨᱤᱪᱟᱹᱞᱤ ᱠᱚ ᱠᱟᱹᱴᱤᱡ ᱟᱞᱟᱜᱽ ᱛᱮ ᱢᱮᱱᱟᱜ ᱟᱠᱟᱫ ᱛᱟᱵᱚᱱᱟ, ᱡᱟᱦᱟᱸ ᱵᱷᱮᱜᱟᱨ ᱵᱷᱮᱜᱟᱨ ᱠᱟᱱᱟ᱾ ᱛᱚᱵᱮ ᱱᱤᱛᱚᱜ ᱟᱵᱚ ᱫᱚ ᱢᱤᱫᱴᱟᱝ ᱠᱩᱧ ᱨᱤᱱ ᱚᱡᱽᱨᱟ ᱡᱚᱵᱽᱨᱟ ᱥᱚᱢᱟᱱ ᱵᱟᱨᱟᱵᱟᱨᱤ ᱦᱚᱲ ᱠᱟᱱᱟ ᱵᱚ᱾ ᱠᱩᱧ ᱨᱮ ᱡᱩᱫᱤ ᱚᱡᱽᱨᱟ ᱡᱚᱵᱽᱨᱟ ᱛᱟᱦᱮᱱᱟ, ᱮᱱᱠᱷᱟᱱ ᱚᱱᱟ ᱫᱟᱜ ᱦᱚᱸ ᱠᱟᱹᱴᱤᱡ ᱮᱴᱟᱜ ᱜᱮ ᱥᱚᱣᱟ, ᱡᱟᱦᱟᱸ ᱫᱚ ᱧᱩ ᱡᱚᱢ ᱦᱚᱸ ᱵᱟᱝ ᱜᱟᱱᱚᱜᱼᱟ᱾ ᱚᱱᱠᱟᱜᱮ ᱟᱵᱚ ᱠᱚ ᱛᱟᱞᱟᱨᱮ ᱟᱹᱰᱤ ᱞᱮᱠᱟ ᱡᱚᱵᱽᱨᱟ ᱞᱮᱠᱟ ᱦᱚᱲ ᱢᱮᱱᱟᱜ ᱟᱠᱟᱫ ᱵᱚᱱᱟ᱾ ᱢᱤᱫᱴᱟᱝ ᱥᱟᱶᱛᱟ, ᱢᱤᱫᱴᱟᱝ ᱟᱵᱚᱣᱟᱜ ᱠᱩᱧ ᱠᱟᱱᱟ, ᱚᱱᱟ ᱠᱩᱧ ᱛᱟᱞᱟᱨᱮ ᱟᱵᱚ ᱟᱹᱰᱤ ᱞᱮᱠᱟᱱ ᱚᱡᱽᱨᱟ ᱡᱚᱵᱽᱨᱟ ᱦᱚᱲ ᱢᱮᱱᱟᱜ ᱟᱠᱟᱫ ᱵᱚᱱᱟ᱾ ᱚᱱᱟᱛᱮ ᱟᱵᱚ ᱠᱚ ᱛᱟᱞᱟᱨᱮ ᱥᱚᱸᱫᱷᱟᱲ, ᱡᱟᱦᱟᱸ ᱫᱚ ᱱᱟᱯᱟᱭ ᱩᱭᱦᱟᱹᱨ ᱵᱤᱪᱟᱹᱨ ᱵᱟᱭ ᱧᱮᱞᱚᱜᱚᱜ ᱠᱟᱱ ᱛᱟᱵᱚᱱᱟ, ᱡᱩᱢᱤᱫ ᱵᱟᱝ ᱦᱩᱭᱩᱜ ᱠᱟᱱ ᱛᱟᱵᱚᱱᱟ, ᱥᱮᱵᱟ ᱥᱮᱨᱣᱟ ᱟᱹᱨᱤᱪᱟᱹᱞᱤ ᱥᱚᱢᱟᱱ ᱛᱮ ᱵᱟᱝ ᱧᱮᱞᱚᱜ ᱠᱟᱱ ᱛᱟᱵᱚᱱᱟ᱾ ᱟᱫᱚ ᱚᱱᱟᱜᱮ ᱠᱩᱡ ᱨᱮᱱᱟᱜ ᱡᱟᱭ ᱡᱚᱵᱽᱨᱟ ᱥᱟᱶᱛᱮ ᱟᱵᱚ ᱥᱚᱢᱟᱱ ᱵᱟᱨᱟᱵᱟᱨᱤ ᱟᱵᱚ ᱠᱚ ᱩᱰᱷᱟᱹᱣ ᱟᱨ ᱟᱵᱚ ᱠᱚ ᱥᱩᱫᱷᱟᱹᱨ ᱞᱟᱹᱜᱤᱫ ᱛᱮᱠᱷᱟᱱ, ᱡᱚᱠᱷᱚᱱ ᱥᱮᱨᱢᱟ ᱠᱷᱚᱱ ᱥᱮᱸᱜᱮᱞ ᱫᱟᱜ ᱮ ᱡᱟᱹᱲᱤᱭᱟ, ᱡᱚᱠᱷᱚᱱ ᱟᱵᱚᱭ ᱱᱚᱝᱠᱟ ᱵᱟᱹᱲᱤᱡ ᱠᱚ, ᱠᱷᱟᱨᱟᱯ ᱠᱚ, ᱯᱟᱹᱯᱤ ᱠᱚᱭ ᱞᱚᱦᱚᱢ ᱟᱛᱟᱨ ᱛᱚᱨᱚᱡ ᱵᱚᱱᱟ, ᱜᱚᱡ ᱵᱚᱱᱟᱭ, ᱩᱱ ᱡᱚᱦᱚᱜ ᱟᱵᱚᱣᱟᱜ ᱢᱟᱹᱱᱢᱤᱭᱟᱜ ᱩᱰᱷᱟᱹᱣ ᱦᱩᱭᱩᱜᱼᱟ᱾ ᱤᱱᱟᱹ ᱛᱟᱭᱚᱢ ᱟᱵᱚᱣᱟᱜ ᱡᱩᱢᱤᱫ ᱦᱚᱸ ᱦᱩᱭᱩᱜᱼᱟ ᱟᱨ ᱥᱟᱶᱛᱟ ᱥᱚᱢᱟᱡᱽ ᱡᱟᱹᱛᱤ ᱫᱷᱚᱨᱚᱢ ᱥᱮᱵᱟ ᱥᱮᱨᱣᱟ ᱦᱚᱸ ᱩᱰᱷᱟᱹᱜᱼᱟ᱾ ᱱᱤᱛᱚᱜ ᱛᱟᱺᱜᱤ ᱛᱟᱲᱟᱜ ᱨᱮᱵᱚ ᱛᱟᱦᱮᱱᱟ, ᱟᱵᱚᱣᱟᱜ ᱡᱩᱢᱤᱫ, ᱟᱵᱚᱣᱟᱜ ᱩᱰᱷᱟᱹᱣ ᱞᱟᱹᱜᱤᱫ ᱛᱮᱠᱷᱟᱱ ᱥᱮᱸᱜᱮᱞ ᱡᱟᱹᱲᱤ ᱫᱟᱜ ᱵᱚ ᱛᱟᱺᱜᱤ ᱠᱟᱜ ᱢᱟ᱾ ᱟᱨ ᱥᱮᱸᱜᱮᱞ ᱫᱟᱜ ᱮ ᱡᱟᱹᱲᱤᱭᱟ, ᱵᱟᱨᱭᱟ, ᱢᱤᱫ ᱠᱚᱲᱟ ᱢᱤᱫ ᱠᱩᱲᱤ ᱵᱟᱧᱪᱟᱣ ᱠᱤᱱ ᱛᱟᱦᱮᱱᱟ, ᱩᱱᱠᱤᱱ ᱛᱟᱞᱟᱨᱮ ᱛᱤᱨᱤ ᱯᱩᱨᱩᱥ ᱥᱟᱹᱜᱟᱹᱭ ᱵᱮᱱᱟᱜᱼᱟ᱾ ᱤᱱᱟᱹ ᱯᱚᱨᱮ ᱦᱚᱲ ᱠᱚ ᱥᱟᱸᱜᱮ ᱤᱫᱤᱜᱼᱟ, ᱤᱱᱠᱩ ᱢᱩᱫᱽᱨᱮ ᱡᱟᱦᱟᱸ ᱡᱩᱢᱤᱫ ᱛᱟᱦᱮᱱᱟ, ᱤᱱᱟᱹᱜᱮ ᱱᱟᱯᱟᱭ ᱡᱩᱢᱤᱫ ᱫᱚ᱾ ᱤᱱᱟᱹᱜᱮ ᱥᱮᱫᱟᱭᱟᱜ ᱩᱭᱦᱟᱹᱨ ᱵᱤᱪᱟᱹᱨ ᱫᱚ, ᱡᱟᱦᱟᱸ ᱛᱤᱱᱟᱹᱜ ᱟᱵᱚᱨᱮᱱ ᱦᱟᱲᱟᱢ ᱠᱚ, ᱫᱩᱲᱩᱢ ᱠᱚ ᱢᱤᱫ ᱫᱷᱟᱣ ᱛᱮ, ᱢᱤᱫ ᱫᱤᱱ ᱛᱮ, ᱥᱟᱶ ᱥᱟᱶ, ᱢᱤᱫ ᱥᱟᱶᱛᱮ ᱟᱠᱚᱣᱟᱜ ᱡᱩᱢᱤᱫ ᱠᱚ ᱫᱮᱠᱷᱟᱣ ᱞᱮᱫᱼᱟ ᱟᱨ ᱠᱟᱹᱢᱤ ᱦᱚᱨᱟ ᱠᱚ ᱛᱚᱨᱟᱣ ᱞᱮᱫᱼᱟ ᱟᱨ ᱡᱩᱢᱤᱫ ᱠᱚ ᱛᱟᱦᱮᱸ ᱠᱟᱱᱟ᱾ ᱢᱮᱱᱠᱷᱟᱱ ᱱᱤᱛ ᱟᱹᱠᱤᱞ ᱜᱮᱭᱟᱱ ᱥᱤᱠᱠᱷᱤᱛ ᱟᱠᱟᱱᱟ ᱵᱚ, ᱢᱮᱱᱠᱷᱟᱱ ᱟᱹᱠᱤᱞ ᱜᱮᱭᱟᱱ ᱥᱤᱠᱠᱷᱤᱛ ᱠᱟᱛᱮ ᱦᱚᱸ, ᱚᱞ ᱯᱟᱲᱦᱟᱣ ᱥᱤᱠᱠᱷᱤᱛ ᱠᱟᱛᱮ ᱨᱮᱦᱚᱸ ᱢᱩᱨᱩᱠᱷ ᱦᱚᱲ ᱠᱷᱚᱱ ᱟᱨᱦᱚᱸ ᱱᱤᱫᱷᱟᱹᱱ ᱨᱮ ᱢᱮᱱᱟᱜ ᱟᱠᱟᱫ ᱵᱚᱱᱟ᱾ ᱟᱵᱚᱣᱟᱜ ᱩᱭᱦᱟᱹᱨ, ᱟᱵᱚᱣᱟᱜ ᱵᱤᱪᱟᱹᱨ ᱥᱚᱢᱟᱱ ᱵᱟᱹᱱᱩᱜ ᱟᱠᱟᱫᱼᱟ, ᱟᱫ ᱟᱯᱟᱫ ᱨᱮ ᱢᱮᱱᱟᱜ ᱟᱠᱟᱫ ᱵᱚᱱᱟ᱾ ᱵᱷᱤᱰᱤ ᱢᱮᱨᱚᱢ ᱠᱷᱚᱱ ᱦᱚᱸ ᱰᱷᱮᱨ ᱵᱚ ᱟᱫᱚᱜ ᱠᱟᱱᱟ᱾ ᱟᱨ ᱠᱷᱟᱹᱨᱟᱹᱭ ᱨᱮᱱᱟᱜ ᱢᱟᱰᱟ ᱵᱩᱥᱩᱵ ᱞᱮᱠᱟ ᱛᱟᱦᱟᱸ ᱵᱷᱤᱲ ᱛᱟᱨᱟᱞ ᱵᱟᱥᱟᱞ ᱟᱹᱰᱤ ᱰᱷᱮᱨ ᱛᱮᱫ ᱜᱮᱵᱚ ᱧᱮᱞᱚᱜ ᱠᱟᱱᱟ᱾ ᱚᱠᱚᱭ ᱠᱚᱪᱚ ᱥᱟᱹᱨᱤ ᱫᱷᱚᱨᱚᱢ, ᱟᱵᱚ ᱢᱟ ᱥᱟᱨᱱᱟ ᱫᱷᱚᱨᱚᱢ, ᱚᱠᱚᱭ ᱠᱚᱪᱚ ᱵᱤᱫᱤᱱ ᱫᱷᱚᱨᱚᱢ, ᱚᱠᱚᱭ ᱠᱚᱪᱚ ᱪᱮᱫ ᱫᱷᱚᱨᱚᱢ, ᱚᱠᱚᱭ ᱠᱚᱪᱚ ᱯᱷᱟᱨᱱᱟ ᱫᱷᱚᱨᱚᱢ, ᱟᱫ ᱪᱟᱵᱟ ᱟᱠᱟᱱᱟ ᱵᱚ᱾ ᱵᱚᱸᱜᱟ ᱵᱩᱨᱩ ᱛᱮᱦᱮᱧ ᱤᱧ ᱵᱟᱨᱭᱟᱧ ᱵᱚᱸᱜᱟ ᱟᱹᱠᱤᱱ ᱠᱟᱱᱟ, ᱚᱠᱚᱭ ᱪᱚ ᱯᱮᱭᱟ ᱵᱚᱸᱜᱟ ᱠᱚᱣᱟ, ᱚᱠᱚᱭ ᱪᱚ ᱢᱚᱬᱮ ᱜᱚᱴᱟᱜ ᱮ ᱵᱚᱸᱜᱟ ᱠᱚᱣᱟ, ᱚᱠᱚᱭ ᱪᱚ ᱛᱩᱨᱩᱭ ᱜᱚᱴᱟᱜ, ᱚᱠᱚᱭ ᱪᱚ ᱥᱟᱛᱴᱤ, ᱚᱠᱚᱭ ᱫᱚ ᱟᱴᱴᱤ 10ᱴᱤ ᱵᱚᱸᱜᱟ, ᱚᱠᱚᱭ ᱪᱚ 18, 20, 20ᱴᱤ ᱵᱚᱸᱜᱟ᱾ ᱚᱱᱮ ᱚᱱᱠᱟ ᱨᱮᱜᱮ ᱟᱵᱚᱣᱟᱜ ᱩᱭᱦᱟᱹᱨ ᱛᱟᱵᱚᱱ ᱰᱷᱮᱨ ᱤᱫᱤᱜ ᱠᱟᱱᱟ, ᱟᱵᱚᱣᱟᱜ ᱥᱤᱢᱟᱹ ᱦᱚᱸ ᱢᱟᱨᱟᱝ ᱤᱫᱤᱜ ᱠᱟᱱᱟ᱾ ᱚᱱᱮ ᱚᱱᱠᱟ ᱨᱮᱜᱮ ᱟᱵᱚᱣᱟᱜ ᱡᱩᱢᱤᱫ ᱞᱟᱹᱜᱤᱫ ᱛᱮᱠᱷᱟᱱ ᱡᱩᱫᱤ ᱵᱚ ᱩᱭᱦᱟᱹᱨᱟ, ᱡᱩᱫᱤ ᱵᱚ ᱪᱤᱱᱛᱟᱹᱭᱟ, ᱱᱤᱛ ᱦᱚᱸ ᱚᱠᱛᱚ ᱢᱮᱱᱟᱜ ᱟᱠᱟᱫ ᱜᱮᱭᱟ, ᱢᱤᱫ ᱱᱚᱰᱮᱠ ᱨᱮ, ᱢᱤᱫ ᱱᱚᱰᱮᱠ ᱨᱮᱵᱚ ᱡᱩᱢᱤᱫᱚᱜᱼᱟ᱾ ᱛᱚᱵᱮ ᱩᱭᱦᱟᱹᱨ ᱥᱚᱡᱷᱮ ᱛᱮ, ᱥᱚᱢᱟᱱ ᱛᱮ ᱩᱭᱦᱟᱹᱨ ᱵᱤᱪᱟᱹᱨ ᱫᱚᱦᱚ ᱦᱩᱭᱩᱜ ᱛᱟᱵᱚᱱᱟ᱾ ᱟᱨ ᱵᱟᱝᱠᱷᱟᱱ ᱨᱮᱲᱦᱟ ᱨᱟᱪᱟᱜ ᱠᱟᱛᱮ, ᱱᱟᱭ ᱮᱴᱟᱜ ᱦᱟᱢᱟᱨ, ᱦᱟᱹᱱᱤ ᱢᱮᱱᱟ ᱮᱴᱟᱜ ᱟᱢᱟᱨ, ᱱᱚᱣᱟ ᱫᱚ ᱤᱧᱟᱹᱜ, ᱦᱟᱹᱱᱤ ᱢᱮᱱᱟ ᱤᱧᱟᱹᱜ, ᱚᱱᱠᱟ ᱫᱚ ᱵᱟᱭ ᱜᱟᱱᱚᱜᱼᱟ᱾ ᱛᱚᱵᱮ ᱱᱚᱣᱟ ᱤᱧᱟᱹᱜ ᱥᱟᱶᱛᱟ ᱥᱚᱢᱟᱡᱽ ᱩᱰᱷᱟᱹᱣ ᱟᱨ ᱡᱩᱢᱤᱫ ᱩᱭᱦᱟᱹᱨ ᱵᱤᱪᱟᱹᱨ ᱥᱚᱫᱚᱨ ᱥᱟᱢᱟᱝ ᱥᱟᱶ ᱥᱟᱶᱛᱮ ᱥᱟᱱᱛᱟᱲᱤ ᱵᱚᱲᱚ ᱵᱚᱭᱦᱟ ᱠᱟᱛᱷᱟ ᱢᱮᱱ ᱞᱮᱠᱷᱟᱱ ᱟᱹᱰᱤ ᱫᱩᱠ ᱜᱮ ᱵᱩᱡᱷᱟᱹᱜᱼᱟ᱾ ᱥᱟᱱᱛᱟᱲᱤ ᱵᱚᱲᱚ ᱵᱚᱭᱦᱟ ᱛᱟᱹᱠᱤᱱ ᱱᱤᱛᱚᱜ ᱫᱷᱟᱹᱨᱤᱡ ᱟᱹᱠᱤᱱ ᱥᱟᱶᱨᱮ ᱵᱟᱹᱱᱩᱜ ᱟᱠᱟᱫ ᱠᱤᱱᱟ, ᱱᱤᱛᱚᱜ ᱠᱤᱱ ᱟᱞᱟᱜᱽ ᱟᱠᱟᱱᱟ, ᱵᱷᱮᱜᱟᱨ ᱟᱠᱟᱱᱟ ᱠᱤᱱ, ᱵᱷᱤᱱᱟᱹ ᱟᱠᱟᱱᱟ ᱠᱤᱱ᱾ ᱥᱟᱱᱟᱢ ᱠᱚᱣᱟᱜ ᱢᱚᱱᱮᱨᱮ ᱠᱩᱥᱤ ᱨᱟᱹᱥᱠᱟᱹ ᱵᱟᱝᱠᱤᱱ ᱮᱢ ᱫᱟᱲᱮᱭᱟᱵᱚᱱ ᱠᱟᱱᱟ᱾ ᱡᱟᱦᱟᱸ ᱛᱤᱱᱟᱹᱜ ᱟᱵᱚᱨᱮᱱ ᱥᱩᱥᱟᱹᱨᱤᱭᱟᱹ, ᱟᱹᱭᱩᱨᱤᱭᱟᱹ, ᱵᱤᱪᱟᱹᱨᱤᱭᱟᱹ ᱠᱚ ᱥᱮᱴᱮᱨ ᱠᱚ ᱛᱟᱦᱮᱸ ᱠᱟᱱᱟ ᱟᱹᱠᱤᱱᱟᱜ ᱫᱩᱣᱟᱹᱨ ᱫᱩᱯᱲᱩᱵ ᱨᱮ, ᱢᱮᱱᱠᱷᱟᱱ ᱥᱟᱱᱛᱟᱲᱤ ᱵᱚᱲᱚ ᱵᱚᱭᱦᱟ ᱛᱟᱹᱠᱤᱱ ᱵᱟᱝᱠᱤᱱ ᱥᱚᱫᱚᱨ ᱥᱟᱢᱟᱝ ᱞᱮᱱᱟ᱾ ᱟᱨ ᱡᱟᱦᱟᱸ ᱟᱹᱠᱤᱱᱟᱜ ᱢᱚᱱᱮ ᱨᱮᱱᱟᱜ ᱠᱟᱛᱷᱟ ᱥᱚᱫᱚᱨ ᱥᱟᱢᱟᱝ ᱛᱮᱠᱤᱱ ᱟᱹᱜᱩ ᱞᱮᱠᱷᱟᱱ ᱟᱹᱰᱤ ᱞᱚᱜᱚᱱ ᱥᱩᱥᱟᱹᱨ ᱥᱚᱢᱟᱫᱷᱟᱱ, ᱥᱚᱝᱥᱳᱫᱷᱚᱱ ᱛᱟᱵᱚᱱ ᱦᱩᱭᱩᱜᱼᱟ᱾ ᱢᱮᱱᱠᱷᱟᱱ ᱵᱟᱝ, ᱟᱹᱠᱤᱱ ᱫᱚ ᱢᱤᱫ ᱠᱚᱪᱟ ᱨᱮ ᱫᱩᱲᱩᱵ ᱠᱟᱛᱮ ᱟᱹᱠᱤᱱᱟᱜ ᱩᱭᱦᱟᱹᱨ ᱵᱤᱪᱟᱹᱨ ᱠᱤᱱ ᱥᱚᱫᱚᱨ ᱥᱟᱢᱟᱝ ᱮᱫ ᱛᱟᱵᱚᱱᱟ᱾ ᱢᱮᱱᱠᱷᱟᱱ ᱥᱳᱥᱟᱞ ᱢᱤᱰᱤᱭᱟ ᱨᱮᱜᱮ ᱟᱨ ᱡᱟᱦᱟᱸ ᱫᱩᱲᱩᱵ ᱫᱩᱯᱲᱩᱵ ᱢᱤᱫᱩᱱ ᱟᱠᱷᱲᱟ ᱠᱚ ᱦᱚᱦᱚᱭᱮᱫ ᱛᱟᱵᱚᱱᱟ, ᱚᱱᱟ ᱨᱮᱠᱤᱱ ᱥᱮᱴᱮᱨ ᱞᱮᱱᱠᱷᱟᱱ, ᱚᱱᱟ ᱨᱮᱠᱤᱱ ᱫᱩᱲᱩᱵ ᱥᱟᱶ ᱞᱮᱱᱠᱷᱟᱱ, ᱟᱹᱠᱤᱱᱟᱜ ᱵᱤᱪᱟᱹᱨ, ᱢᱚᱪᱟ ᱨᱮᱱᱟᱜ ᱨᱚᱲ ᱠᱟᱛᱷᱟ ᱥᱟᱱᱟᱢ ᱦᱚᱲᱟᱜ ᱯᱷᱮᱥ ᱴᱩ ᱯᱷᱮᱥ ᱡᱩᱫᱤ ᱠᱚ ᱨᱚᱯᱚᱲᱟ, ᱮᱱᱠᱷᱟᱱ ᱟᱹᱠᱤᱱᱟᱜ ᱩᱭᱦᱟᱹᱨ ᱵᱤᱪᱟᱹᱨ ᱦᱚᱸᱠᱚ ᱥᱟᱵ ᱨᱟᱠᱟᱵ ᱛᱮ, ᱟᱹᱠᱤᱱ ᱡᱟᱦᱟᱸ ᱠᱤᱱ ᱩᱭᱦᱟᱹᱨ ᱟᱠᱟᱫ, ᱡᱟᱦᱟᱸ ᱠᱤᱱ ᱟᱸᱥ ᱟᱠᱟᱫᱼᱟ, ᱟᱥᱟ ᱟᱠᱟᱫᱼᱟ, ᱚᱱᱟ ᱟᱥᱟ ᱟᱸᱥ ᱢᱚᱱᱮ ᱦᱚᱸ ᱯᱩᱨᱩᱱᱚᱜᱼᱟ ᱟᱨ ᱟᱵᱚᱣᱟᱜ ᱥᱩᱥᱟᱹᱨ ᱥᱚᱢᱟᱫᱷᱟᱱ ᱦᱚᱸ ᱦᱩᱭᱩᱜᱼᱟ᱾ ᱢᱮᱱᱠᱷᱟᱱ ᱛᱮᱦᱮᱧ ᱤᱧ ᱫᱚ ᱱᱤᱛᱚᱜ ᱠᱮᱢᱨᱟ ᱥᱟᱢᱟᱝ ᱨᱮᱜᱮᱧ ᱵᱚᱠᱚᱲ ᱵᱚᱠᱚᱲᱚᱜ ᱠᱟᱱᱟ ᱟᱨ ᱫᱷᱤᱱᱟᱹᱝ ᱯᱮ ᱦᱚᱦᱚᱣᱟᱹᱧᱟ ᱫᱩᱲᱩᱵ ᱫᱚᱨᱵᱟᱨ ᱨᱮ, ᱚᱸᱰᱮ ᱡᱩᱫᱤ ᱵᱟᱹᱧ ᱥᱮᱴᱮᱨᱚᱜᱼᱟ, ᱮᱱᱠᱷᱟᱱ ᱟᱵᱚᱣᱟᱜ ᱡᱩᱢᱤᱫ ᱫᱚ ᱩᱠᱩᱨᱤᱡ? ᱟᱵᱚᱣᱟᱜ ᱥᱩᱥᱟᱹᱨ ᱥᱚᱢᱟᱫᱷᱟᱱ ᱫᱚ ᱩᱠᱩᱨᱤᱡ? ᱟᱵᱚᱣᱟᱜ ᱥᱟᱢᱴᱟᱣ ᱩᱰᱷᱟᱹᱣ ᱫᱚ ᱩᱠᱩᱨᱤᱡ? ᱟᱵᱚᱣᱟᱜ ᱥᱟᱶ ᱥᱟᱶ ᱩᱭᱦᱟᱹᱨ ᱵᱤᱪᱟᱹᱨ ᱫᱚ ᱥᱚᱢᱟᱱ ᱩᱠᱩᱨᱤᱡ? ᱢᱮᱱ ᱵᱚ ᱢᱮᱱᱟ, "ᱫᱷᱚᱨᱢᱚ ᱨᱮ ᱵᱚ ᱡᱚᱭ, ᱫᱷᱚᱨᱢᱚ ᱨᱮ ᱵᱚ ᱡᱚᱭ᱾" ᱢᱮᱱ ᱜᱮᱭᱟ ᱵᱚ᱾ ᱤᱧ ᱦᱚᱸ ᱤᱧ ᱛᱮᱢᱟᱧ ᱩᱭᱦᱟᱹᱨᱟ, ᱤᱧ ᱦᱚᱸ ᱫᱷᱚᱨᱢᱚᱧ ᱠᱟᱹᱢᱤ ᱠᱟᱱᱟ᱾ ᱟᱨᱦᱚᱸ ᱡᱟᱦᱟᱸᱭ ᱛᱤᱱᱟᱹᱜ ᱚᱠᱚᱭ ᱦᱟᱸᱜ ᱯᱮ ᱩᱭᱦᱟᱹᱨ ᱠᱟᱜᱼᱟ, ᱟᱯᱮ ᱦᱚᱸ ᱫᱷᱚᱨᱢᱚ ᱯᱮ ᱠᱟᱹᱢᱤ ᱠᱟᱱᱟ᱾ ᱮᱱᱠᱷᱟᱱ ᱟᱵᱚ ᱟᱵᱚ ᱛᱟᱞᱟᱨᱮ ᱡᱟᱦᱟᱸ ᱵᱟᱹᱲᱤᱡ ᱧᱮᱞᱚᱜᱼᱟ, ᱮᱱᱠᱷᱟᱱ ᱚᱠᱚᱭ ᱫᱚ ᱫᱷᱚᱨᱢᱚ, ᱪᱮ ᱫᱷᱚᱨᱢᱚ ᱛᱮ ᱠᱟᱹᱢᱤ ᱠᱟᱱᱟᱭ, ᱪᱮ ᱫᱷᱚᱨᱢᱚ ᱨᱮ ᱢᱮᱱᱟᱜ ᱟᱠᱟᱫᱮᱭᱟ? ᱛᱚᱵᱮ ᱢᱤᱫ ᱴᱷᱮᱱ ᱦᱤᱡᱩᱜ ᱢᱮ, ᱢᱤᱫ ᱴᱷᱮᱱ ᱜᱟᱯᱟᱞ ᱢᱟᱨᱟᱜ ᱢᱮ᱾ ᱦᱩᱭ ᱫᱟᱲᱮᱭᱟᱜᱼᱟ ᱢᱟᱹᱡᱷᱤ ᱢᱚᱬᱮ ᱦᱚᱲ ᱠᱚ, ᱯᱟᱨᱟᱱᱤᱠ ᱠᱚ ᱮᱢᱟᱱ ᱛᱮᱢᱟᱱ ᱯᱟᱨᱜᱟᱱᱟ ᱠᱚ ᱵᱟᱹᱲᱤᱡ ᱟᱠᱟᱫ, ᱴᱷᱤᱠ ᱜᱮᱭᱟ, ᱟᱢᱨᱮ ᱥᱚᱫᱚᱨ ᱥᱟᱢᱟᱝᱚᱜ ᱢᱮ, ᱢᱤᱫᱴᱷᱮᱱ ᱫᱩᱲᱩᱵ ᱢᱤᱫᱚᱜ ᱢᱮ, ᱡᱮ ᱤᱧᱟᱹᱜ ᱩᱭᱦᱟᱹᱨ ᱵᱤᱪᱟᱹᱨ ᱱᱚᱝᱠᱟ ᱛᱟᱦᱮᱸ ᱠᱟᱱᱟ ᱟᱨ ᱛᱮᱦᱮᱧ ᱴᱟᱴᱠᱟ ᱯᱮ ᱦᱚᱦᱚ ᱠᱟᱣᱫᱤᱧᱟ, ᱟᱹᱰᱤ ᱫᱩᱠᱤᱧ ᱵᱩᱡᱷᱟᱹᱣᱮᱫᱼᱟ, ᱛᱚᱵᱮ ᱱᱚᱣᱟ ᱫᱚ ᱫᱚᱨᱠᱟᱨ ᱵᱟᱝ ᱠᱟᱱᱟ᱾ ᱛᱮᱦᱮᱧ ᱟᱵᱚ ᱡᱩᱫᱤ ᱢᱤᱫ ᱠᱚᱪᱟ ᱥᱮᱫ ᱨᱮ ᱤᱧ ᱱᱚᱛᱮ ᱨᱤᱧ ᱦᱟᱹᱯᱤ ᱠᱚᱜᱼᱟ, ᱢᱟ ᱛᱚᱵᱮ ᱟᱯᱮ ᱡᱟᱦᱟᱸ ᱠᱮᱫ ᱯᱮ ᱟᱨ ᱟᱯᱮ ᱚᱠᱟ ᱞᱮᱠᱟ ᱯᱮ ᱵᱤᱪᱟᱹᱨᱟ, ᱤᱧ ᱫᱚ ᱛᱮᱦᱮᱧ ᱫᱚ ᱵᱟᱹᱧ ᱥᱮᱱᱚᱜᱼᱟ, ᱚᱱᱟ ᱫᱚ ᱢᱤᱫᱴᱟᱝ ᱟᱹᱰᱤ ᱵᱟᱹᱲᱤᱡ ᱠᱟᱱᱟ, ᱚᱱᱟ ᱢᱤᱫᱴᱟᱝ ᱨᱮᱲᱦᱟ ᱠᱟᱱᱟ, ᱢᱤᱫᱴᱟᱝ ᱚᱱᱟ ᱫᱚ ᱨᱟᱪᱟᱜᱚᱜ ᱠᱟᱱᱟ᱾ ᱟᱫᱚ ᱟᱹᱰᱤ ᱢᱟᱨᱟᱝ ᱵᱟᱹᱲᱤᱡ ᱜᱮᱭᱟ᱾ ᱦᱚᱸ, ᱵᱷᱩᱞ ᱵᱟᱹᱲᱤᱡ ᱡᱚᱛᱚ ᱦᱚᱲ ᱛᱟᱞᱟ ᱨᱮᱜᱮ ᱢᱮᱱᱟᱜᱼᱟ, ᱥᱟᱸᱜᱮ ᱦᱚᱲ ᱠᱚ ᱵᱷᱩᱞ ᱵᱟᱹᱲᱤᱡ ᱦᱩᱭ ᱫᱟᱲᱮᱭᱟᱜᱼᱟ, ᱢᱮᱱᱠᱷᱟᱱ ᱚᱸᱰᱮ ᱫᱚ ᱥᱮᱴᱮᱨᱚᱜ ᱫᱚᱨᱠᱟᱨ ᱠᱟᱱᱟ᱾ ᱡᱩᱫᱤᱢ ᱵᱟᱲᱟᱭ ᱟᱠᱟᱜᱼᱟ, ᱟᱨ ᱮᱠᱪᱩᱭᱮᱞᱤ ᱵᱟᱲᱟᱭ ᱜᱮᱭᱟ ᱠᱤᱱ ᱥᱟᱱᱛᱟᱲᱤ ᱵᱚᱲᱚ ᱵᱚᱭᱦᱟ ᱛᱟᱹᱠᱤᱱ, ᱟᱨ ᱟᱡ ᱵᱟᱵᱟ ᱛᱟᱹᱠᱤᱱ ᱦᱚᱸᱠᱤᱱ ᱵᱟᱲᱟᱭ ᱜᱮᱭᱟ᱾ ᱟᱨ ᱥᱟᱱᱟᱢ ᱠᱚᱯᱮ ᱵᱟᱰᱟᱭ ᱜᱮ ᱛᱟᱵᱚᱱᱟ ᱡᱮ ᱟᱹᱰᱤ ᱟᱭᱢᱟ ᱦᱚᱲ ᱛᱮᱠᱚ ᱢᱟᱱᱟ ᱟᱠᱟᱫ ᱠᱤᱱᱟ, ᱡᱟᱦᱟᱸ ᱫᱚ, "ᱮ ᱵᱚᱭᱦᱟ, ᱮ ᱵᱟᱹᱵᱩ, ᱥᱟᱱᱛᱟᱲᱤ ᱵᱚᱲᱚ ᱵᱚᱭᱦᱟ, ᱢᱟ ᱚᱱᱟ ᱵᱷᱤᱰᱤᱭᱳ ᱵᱮᱱᱟᱣ ᱟᱠᱟᱫ ᱵᱤᱱ, ᱵᱷᱟᱭᱨᱟᱞ ᱟᱠᱟᱫ ᱵᱤᱱ, ᱚᱱᱟ ᱰᱤᱞᱤᱴ ᱵᱤᱱ᱾" ᱟᱨ ᱟᱹᱞᱤᱧ ᱥᱮᱫ ᱠᱷᱚᱱ ᱦᱚᱸ ᱱᱮᱦᱚᱨ ᱛᱟᱦᱮᱸ ᱠᱟᱱᱟ, ᱟᱹᱠᱤᱱ ᱡᱩᱫᱤ ᱱᱟᱯᱟᱭ ᱛᱮ ᱚᱱᱟ ᱵᱷᱤᱰᱤᱭᱳ ᱠᱤᱱ ᱰᱤᱞᱤᱴ ᱠᱮᱭᱟ, ᱮᱱᱠᱷᱟᱱ ᱡᱟᱦᱟᱸ ᱛᱤᱱᱟᱹᱜ ᱵᱷᱤᱰᱤᱭᱳ ᱵᱮᱱᱟᱜ ᱠᱟᱱᱟ ᱟᱹᱞᱤᱧ ᱥᱮᱫ ᱠᱷᱚᱱ ᱦᱚᱸ ᱪᱮ ᱤᱧ ᱥᱮᱫ ᱠᱷᱚᱱ ᱦᱚᱸ, ᱡᱚᱛᱚ ᱰᱤᱞᱤᱴ, ᱯᱩᱨᱟᱹ ᱰᱤᱞᱤᱴ ᱩᱛᱟᱹᱨ ᱟᱹᱞᱤᱧ᱾ ᱢᱮᱱᱠᱷᱟᱱ ᱥᱟᱱᱛᱟᱲᱤ ᱵᱚᱲᱚ ᱵᱚᱭᱦᱟ ᱛᱟᱹᱠᱤᱱ ᱟᱹᱞᱤᱧᱟᱜ ᱢᱚᱱᱮ ᱦᱚᱸ ᱱᱤᱛ ᱫᱷᱟᱹᱨᱤᱡ ᱵᱟᱝᱠᱤᱱ ᱠᱩᱥᱤ ᱦᱚᱪᱚ ᱟᱠᱟᱫᱼᱟ, ᱡᱟᱦᱟᱸ ᱫᱚ ᱟᱹᱞᱤᱧ ᱟᱹᱰᱤ ᱫᱤᱱ ᱞᱤᱧ ᱥᱟᱨᱦᱟᱣ ᱠᱮᱫ ᱛᱟᱦᱮᱸᱫ, ᱟᱹᱰᱤ ᱫᱤᱱ ᱞᱤᱧ ᱥᱟᱨᱦᱟᱣ ᱠᱤᱱ ᱛᱟᱦᱮᱸᱫ, ᱟᱹᱠᱤᱱᱟᱜ ᱥᱟᱯᱳᱨᱴ ᱨᱮᱞᱤᱧ ᱛᱟᱦᱮᱱ ᱛᱟᱦᱮᱸᱫ᱾ ᱟᱹᱞᱤᱧ ᱟᱹᱠᱤᱱᱤᱡ ᱥᱟᱵᱥᱠᱨᱟᱭᱤᱵ ᱦᱚᱸ ᱠᱟᱱᱟᱞᱤᱧ, ᱢᱮᱱᱠᱷᱟᱱ ᱟᱹᱰᱤ ᱫᱩᱠ ᱤᱧ ᱵᱩᱡᱷᱟᱹᱣᱮᱫᱼᱟ᱾ ᱛᱚᱵᱮ ᱛᱮᱦᱮᱧ ᱱᱚᱣᱟ ᱤᱧᱟᱹᱜ ᱩᱭᱦᱟᱹᱨ ᱵᱤᱪᱟᱹᱨ ᱩᱠᱩ ᱨᱮᱱᱟᱜ ᱥᱚᱫᱚᱨ ᱥᱟᱢᱟᱝ ᱮ ᱨᱮᱦᱚᱸᱧ, ᱡᱚᱛᱚ ᱦᱚᱲ ᱫᱚ ᱦᱟᱸᱜ ᱠᱩᱥᱤ ᱨᱟᱹᱥᱠᱟᱹ ᱨᱮ ᱵᱟᱹᱧ ᱫᱚᱦᱚ ᱫᱟᱲᱮᱭᱟᱯᱮ ᱠᱟᱱᱟ᱾ ᱡᱮ ᱡᱚᱛᱚ ᱦᱚᱲ ᱫᱚ ᱠᱩᱥᱤ ᱨᱟᱹᱥᱠᱟᱹ ᱵᱟᱹᱧ ᱮᱢ ᱫᱟᱲᱮᱭᱟᱯᱮ ᱠᱟᱱ ᱛᱟᱵᱚᱱᱟ᱾ ᱵᱟᱲᱟᱭ ᱜᱤᱭᱟᱹᱧ ᱚᱠᱚᱭ ᱠᱚᱪᱚ ᱦᱟᱸᱜ ᱚᱠᱟ ᱞᱮᱠᱟ ᱯᱮ ᱠᱚᱢᱮᱱᱴ ᱟᱹᱧ ᱛᱟᱵᱚᱱᱟ, ᱡᱟᱦᱟᱸ ᱫᱚ ᱤᱧᱟᱹᱜ ᱢᱚᱱᱮ ᱨᱮᱦᱚᱸ ᱟᱹᱲᱤᱥ ᱟᱨ ᱫᱩᱠᱤᱧ ᱵᱩᱡᱷᱟᱹᱣᱟ᱾ ᱛᱚᱵᱮ ᱤᱧ ᱢᱟ ᱢᱟᱱᱣᱟ, ᱤᱧ ᱢᱟ ᱢᱟᱹᱱᱢᱤ, ᱟᱯᱮ ᱥᱚᱢᱟᱱ ᱵᱟᱨᱟᱵᱟᱨᱤ ᱦᱚᱲ ᱠᱟᱱ ᱜᱤᱭᱟᱹᱧ᱾ ᱤᱧ ᱫᱚ ᱪᱮᱠᱟᱛᱮ ᱥᱚᱢᱟᱱ ᱛᱮᱫᱚ ᱨᱟᱹᱥᱠᱟᱹ ᱠᱩᱥᱤᱧ ᱟᱹᱲᱛᱤ ᱩᱢᱟᱹᱲ ᱫᱟᱲᱮᱭᱟᱯᱮᱭᱟ? ᱥᱮᱨᱢᱟ ᱥᱚᱨᱚᱜᱽ ᱨᱤᱱᱤᱡ ᱪᱟᱸᱫᱚ ᱵᱚᱸᱜᱟ ᱦᱚᱸᱛᱚ ᱡᱚᱛᱚ ᱦᱚᱲ ᱥᱩᱠ ᱟᱨ ᱥᱩᱞᱩᱠ ᱨᱮ ᱵᱟᱭ ᱫᱚᱦᱚ ᱟᱠᱟᱫ ᱵᱚᱱᱟ᱾ ᱛᱮᱦᱮᱧ ᱵᱟᱲᱟᱭ ᱜᱮᱭᱟᱵᱚ ᱥᱟᱱᱟᱢ ᱠᱚ ᱡᱮ ᱥᱤᱛᱩᱝ, ᱡᱟᱹᱯᱩᱫ, ᱨᱮᱭᱟᱲ, ᱨᱟᱵᱟᱝ ᱱᱚᱝᱠᱟ ᱛᱚᱸᱜᱮ ᱛᱩᱞᱩᱡ ᱨᱮ ᱢᱮᱱᱟᱜᱼᱟ, ᱠᱩᱝᱠᱟᱹᱞ ᱪᱟᱨᱠᱷᱟ ᱞᱮᱠᱟ ᱟᱹᱪᱩᱨᱚᱜ ᱠᱟᱱᱟ᱾ ᱢᱮᱱᱠᱷᱟᱱ ᱱᱚᱣᱟ ᱥᱤᱛᱩᱝ ᱫᱤᱱ ᱨᱮ ᱚᱠᱚᱭ ᱪᱚ ᱦᱟᱸᱜ ᱵᱟᱹᱫᱽ ᱛᱟᱭ ᱨᱚᱦᱚᱲᱚᱜ ᱠᱟᱱᱟ, ᱩᱱᱤ ᱢᱮᱱᱟᱭ, "ᱢᱟ, ᱛᱮᱦᱮᱧ ᱡᱟᱹᱯᱩᱫ ᱧᱚᱜᱽ ᱢᱮ, ᱛᱮᱦᱮᱧ ᱧᱩᱨ ᱧᱚᱜᱽ ᱢᱮ, ᱟᱨ ᱵᱟᱠᱷᱟᱱ ᱟᱞᱮᱭᱟᱜ ᱱᱚᱣᱟ ᱪᱟᱥ ᱟᱠᱟᱫ ᱦᱩᱲᱩ ᱠᱚ, ᱪᱟᱥ ᱟᱠᱟᱫ ᱮᱢᱟᱱ ᱛᱮᱢᱟᱱᱟᱜ ᱠᱚ ᱵᱮᱠᱟᱨᱚᱜ ᱠᱟᱱ ᱛᱟᱞᱮᱭᱟ᱾ ᱡᱩᱫᱤ ᱛᱮᱦᱮᱧ ᱵᱟᱢ ᱡᱟᱹᱯᱩᱫ ᱟᱠᱟᱫᱼᱟ, ᱮᱱᱠᱷᱟᱱ ᱜᱟᱯᱟ ᱠᱷᱟᱱ ᱜᱮ ᱡᱚᱛᱚ ᱟᱹᱰᱤᱜᱟᱱ ᱱᱩᱠᱥᱟᱱ, ᱟᱹᱰᱤᱜᱟᱱ ᱠᱷᱚᱛᱤ ᱦᱩᱭᱩᱜ ᱛᱟᱞᱮᱭᱟ᱾" ᱟᱨ ᱤᱧ ᱡᱩᱫᱤᱧ ᱢᱮᱱᱟ, ᱦᱚᱞᱟ ᱢᱟᱫᱷᱮᱨ ᱠᱷᱚᱱ ᱪᱟᱣᱞᱮ ᱜᱮ ᱛᱟᱞᱮ ᱵᱟᱹᱱᱩᱜᱼᱟ᱾ ᱢᱟ ᱪᱟᱸᱫᱚ, ᱛᱮᱦᱮᱧ ᱫᱚ ᱪᱟᱴ ᱪᱟᱴ ᱥᱤᱛᱩᱝ ᱠᱟᱜ ᱢᱮ, ᱦᱮᱰᱮᱡ ᱛᱤᱠᱤ ᱟᱠᱟᱫ ᱦᱩᱲᱩ ᱠᱚ ᱨᱚᱦᱚᱲ ᱠᱟᱜ ᱛᱟᱞᱮ ᱢᱮ, ᱟᱨ ᱵᱟᱠᱷᱟᱱ ᱜᱟᱯᱟ ᱪᱮᱫ ᱞᱮ ᱡᱚᱢᱟ? ᱛᱮᱦᱮᱧ ᱡᱩᱫᱤ ᱵᱟᱞᱮ ᱨᱚᱦᱚᱲ ᱟᱠᱟᱜᱼᱟ, ᱜᱟᱯᱟ ᱪᱮᱫ ᱞᱮ ᱡᱚᱢᱟ? ᱮᱱᱠᱷᱟᱱ ᱱᱚᱛᱮ ᱤᱧ ᱥᱤᱛᱩᱝ ᱤᱧ ᱠᱷᱚᱡᱟ, ᱟᱨᱦᱚᱸ ᱚᱠᱚᱭ ᱠᱚᱪᱚ ᱡᱟᱹᱯᱩᱫ ᱯᱮ ᱠᱷᱚᱡᱟ᱾ ᱮᱱᱠᱷᱟᱱ ᱱᱚᱜᱼᱚ ᱱᱚᱝᱠᱟ ᱢᱤᱫ ᱫᱤᱱ ᱨᱮ ᱟᱹᱰᱤ ᱦᱚᱲᱟᱜ ᱢᱚᱱᱮ ᱠᱩᱥᱤ ᱨᱟᱹᱥᱠᱟᱹ ᱦᱚᱪᱚ ᱫᱚ ᱟᱹᱰᱤ ᱠᱚᱥᱴᱚ ᱜᱮ, ᱟᱹᱰᱤ ᱢᱩᱥᱠᱤᱞ ᱜᱮᱭᱟ᱾ ᱥᱮᱨᱢᱟ ᱨᱤᱱᱤᱡ ᱧᱟᱞᱟᱜ ᱪᱚᱴ ᱪᱟᱸᱫᱚ ᱦᱚᱸ ᱡᱩᱫᱤ ᱡᱚᱠᱷᱚᱱ ᱠᱩᱥᱤ ᱨᱟᱹᱥᱠᱟᱹ ᱥᱚᱢᱟᱱ ᱛᱮ ᱵᱟᱭ ᱮᱢ ᱫᱟᱲᱮᱭᱟᱵᱚᱱ ᱠᱟᱱᱟ, ᱟᱨ ᱤᱧ ᱢᱟ ᱥᱟᱫᱷᱟᱨᱚᱱ ᱟᱯᱮ ᱥᱚᱢᱟᱱ ᱵᱟᱨᱟᱵᱟᱨᱤ ᱢᱤᱫ ᱢᱟᱹᱱᱢᱤ ᱠᱟᱹᱱᱟᱹᱧ, ᱦᱚᱲ ᱠᱟᱹᱱᱟᱹᱧ, ᱟᱨ ᱤᱧ ᱫᱚ ᱪᱤᱠᱟᱹᱛᱮ ᱠᱩᱥᱤ ᱨᱟᱹᱥᱠᱟᱹ ᱫᱚ ᱥᱟᱱᱟᱢ ᱠᱚ ᱥᱚᱢᱟᱱ ᱢᱚᱱᱮᱛᱮᱧ ᱟᱹᱲᱛᱤ ᱩᱢᱟᱹᱲ ᱫᱟᱲᱮᱭᱟᱯᱮ ᱛᱟᱵᱚᱱᱟ? ᱡᱟᱠ, ᱡᱟᱦᱟᱸ ᱜᱚᱫ ᱟᱠᱟᱱ ᱜᱮ᱾ ᱛᱚᱵᱮ ᱫᱮ, ᱡᱩᱢᱤᱫᱚᱜ ᱨᱮᱱᱟᱜ ᱩᱭᱦᱟᱹᱨ ᱢᱟ, ᱠᱩᱨᱩᱢᱩᱴᱩᱭ ᱢᱟ ᱥᱟᱱᱟᱢ ᱠᱚ, ᱡᱟᱦᱟᱸᱭ ᱥᱟᱹᱨᱤ ᱫᱷᱚᱨᱚᱢ ᱛᱮ, ᱵᱤᱱ ᱫᱷᱚᱨᱚᱢ ᱛᱮ, ᱟᱭᱢᱟ ᱫᱷᱚᱨᱚᱢ ᱛᱮ, ᱡᱟᱦᱟᱸ ᱜᱮ ᱵᱚᱸᱜᱟ ᱵᱩᱨᱩ ᱥᱮᱵᱟ ᱥᱮᱨᱣᱟ ᱟᱹᱨᱤᱪᱟᱹᱞᱤ ᱵᱚ ᱟᱹᱨᱩ ᱯᱷᱮᱨᱟᱣ ᱟᱠᱟᱫ ᱨᱮᱦᱚᱸ, ᱡᱩᱫᱤ ᱡᱩᱢᱤᱫᱚᱜ ᱞᱟᱹᱜᱤᱫ ᱛᱮᱠᱷᱟᱱ ᱢᱤᱫ ᱴᱷᱮᱱ ᱡᱟᱣᱨᱟᱜ ᱦᱩᱭᱩᱜ ᱛᱟᱵᱚᱱᱟ, ᱫᱩᱯᱲᱩᱵ ᱦᱩᱭᱩᱜ ᱛᱟᱵᱚᱱᱟ, ᱟᱨ ᱢᱤᱫ ᱢᱚᱱᱮᱛᱮ, ᱢᱤᱫ ᱩᱭᱦᱟᱹᱨ ᱛᱮ ᱥᱚᱢᱟᱱ ᱛᱮᱵᱚ ᱵᱤᱪᱟᱹᱨ ᱢᱟ᱾ ᱚᱠᱟ ᱵᱮᱥᱟ, ᱚᱱᱟᱜᱮ ᱥᱟᱵ ᱨᱟᱠᱟᱵ ᱠᱟᱛᱮ, ᱡᱟᱦᱟᱸ ᱵᱩᱜᱤᱭᱟ, ᱚᱱᱟᱜᱮ ᱟᱸᱡᱽᱞᱮ ᱚᱣᱟᱨ ᱨᱟᱠᱟᱵ ᱠᱟᱛᱮ ᱟᱵᱚᱣᱟᱜ ᱚᱱᱛᱚᱨ ᱨᱮᱵᱚ ᱛᱟᱹᱯᱩᱜ ᱫᱚᱦᱚᱭ ᱢᱟ᱾ ᱟᱨ ᱚᱱᱟᱛᱮ ᱥᱟᱵ ᱨᱟᱠᱟᱵ ᱟᱠᱟᱫ, ᱟᱸᱡᱽᱞᱮ ᱚᱣᱟᱨ ᱨᱟᱠᱟᱵ ᱟᱠᱟᱫ ᱚᱱᱟ ᱠᱟᱛᱷᱟ ᱠᱚᱛᱮ ᱜᱮ ᱪᱮ ᱚᱱᱟ ᱠᱟᱹᱢᱤ ᱦᱚᱨᱟ ᱛᱮ ᱥᱚᱢᱟᱱ ᱟᱨ ᱥᱚᱡᱷᱮ ᱛᱮᱵᱚ ᱪᱟᱞᱟᱜ ᱢᱟ, ᱟᱞᱚ ᱵᱚ ᱦᱤᱨᱤᱡ ᱯᱟᱹᱥᱤᱨᱚᱜ ᱢᱟ᱾ ᱚᱱᱟᱜᱮ ᱤᱧᱟᱹᱜ ᱢᱮᱱ᱾ ᱡᱩᱫᱤ ᱡᱩᱢᱤᱫᱚᱜ ᱨᱮᱱᱟᱜ ᱢᱮᱱᱟᱜ ᱠᱷᱟᱱ, ᱟᱨ ᱡᱩᱫᱤ ᱱᱚᱣᱟ ᱵᱚ ᱩᱭᱦᱟᱹᱨᱟ, ᱦᱟᱯᱮ ᱥᱮᱨᱢᱟ ᱥᱚᱨᱚᱜᱽ ᱨᱤᱱᱤᱡ ᱪᱟᱸᱫᱚ ᱵᱚᱸᱜᱟ ᱜᱮ ᱱᱚᱣᱟ ᱠᱚᱫᱚᱭ ᱥᱩᱫᱷᱟᱹᱨ ᱥᱚᱢᱟᱫᱷᱟᱱᱟ, ᱛᱚᱵᱮ ᱫᱮᱵᱚᱱ ᱛᱟᱺᱜᱤ ᱠᱟᱜᱼᱟ, ᱛᱟᱺᱜᱤ ᱛᱟᱲᱟᱜ ᱨᱮᱵᱚ ᱛᱟᱦᱮᱱᱟ ᱥᱮᱸᱜᱮᱞ ᱫᱟᱜ ᱡᱟᱹᱲᱤ ᱨᱮᱱᱟᱜ᱾ ᱥᱮᱸᱜᱮᱞ ᱫᱟᱜ ᱡᱟᱹᱲᱤ ᱨᱮᱱᱟᱜ ᱡᱚᱠᱷᱚᱱ ᱡᱟᱹᱲᱤᱭᱟ, ᱟᱨ ᱟᱵᱚ ᱡᱟᱦᱟᱸ ᱛᱤᱱᱟᱹᱜ ᱵᱟᱹᱲᱤᱡ ᱠᱚ, ᱯᱟᱹᱯᱤ ᱠᱚ, ᱠᱷᱟᱨᱟᱯ ᱠᱚ, ᱡᱚᱛᱚᱭ ᱞᱚᱦᱚᱢ ᱛᱚᱨᱚᱡ ᱠᱟᱵᱚᱱᱟ, ᱟᱛᱟᱨ ᱜᱚᱡ ᱠᱟᱵᱚᱱᱟᱭ᱾ ᱟᱨ ᱡᱚᱠᱷᱚᱱ ᱵᱟᱨ ᱦᱚᱲ ᱠᱤᱱ ᱛᱟᱦᱮᱱᱟ, ᱩᱱᱠᱤᱱ ᱠᱚ ᱢᱩᱫᱽ ᱨᱮᱜᱮ ᱱᱚᱣᱟ ᱨᱮᱱᱟᱜ ᱩᱰᱷᱟᱹᱣ ᱟᱨ ᱥᱩᱥᱟᱹᱨ ᱥᱚᱢᱟᱫᱷᱟᱱ ᱟᱹᱡᱟᱹᱣᱲᱤ ᱫᱚ ᱧᱮᱞᱚᱜᱚᱜᱼᱟ᱾ ᱢᱟ ᱮᱱᱠᱷᱟᱱ ᱱᱤᱛᱚᱜ ᱱᱤᱱᱟᱹᱜ ᱜᱮ ᱤᱧᱟᱹᱜ ᱢᱚᱱᱮ ᱯᱮᱨᱮᱡ ᱡᱤᱣᱤ ᱥᱟᱨᱮᱲ ᱩᱭᱦᱟᱹᱨ ᱪᱤᱱᱛᱟᱹ ᱩᱠᱩ ᱠᱟᱛᱷᱟ ᱥᱟᱱᱟᱢ ᱠᱚ ᱟᱸᱡᱚᱢ ᱠᱮᱫ ᱛᱟᱵᱚᱱᱟ ᱯᱮ, ᱥᱟᱱᱟᱢ ᱠᱚᱴᱷᱮᱱ ᱟᱹᱲᱛᱤ ᱩᱢᱟᱹᱲ ᱠᱮᱫ ᱛᱟᱵᱚᱱᱟ, ᱥᱟᱱᱟᱢ ᱠᱚᱴᱷᱮᱱᱤᱧ ᱞᱟᱹᱭ ᱥᱚᱫᱚᱨ ᱥᱟᱢᱟᱝ ᱠᱮᱫ ᱛᱟᱵᱚᱱᱟ᱾ ᱟᱨ ᱤᱧᱟᱹᱜ ᱢᱚᱱᱮ ᱡᱤᱣᱤ ᱨᱮ ᱩᱠᱩ ᱫᱚᱦᱚ ᱞᱮᱱ ᱩᱭᱦᱟᱹᱨ ᱪᱤᱱᱛᱟᱹ ᱠᱟᱛᱷᱟ ᱠᱚ ᱟᱯᱮ ᱴᱷᱮᱱ ᱟᱹᱲᱛᱤ ᱩᱢᱟᱹᱲ ᱠᱟᱛᱮ ᱤᱧᱟᱹᱜ ᱢᱚᱱᱮ ᱡᱤᱣᱤ ᱥᱟᱹᱨᱤᱜᱮ ᱟᱹᱡᱟᱹᱣᱲᱤ ᱟᱹᱰᱤ ᱨᱟᱣᱟᱞ ᱜᱤᱧ ᱵᱩᱡᱷᱟᱹᱣ ᱠᱮᱜᱼᱟ᱾ ᱡᱟᱦᱟᱸ ᱫᱚ ᱤᱧᱟᱹᱜ ᱩᱭᱦᱟᱹᱨ ᱵᱤᱪᱟᱹᱨ ᱥᱟᱱᱟᱢ ᱠᱚᱯᱮ ᱟᱸᱡᱚᱢ ᱠᱮᱫ ᱛᱟᱵᱚᱱᱟ᱾ ᱛᱚᱵᱮ ᱚᱠᱚᱭ ᱠᱚ ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ, ᱥᱤᱨᱯ ᱵᱟᱨ ᱯᱚᱫ ᱠᱚᱢᱮᱱᱴ ᱠᱟᱛᱮ ᱯᱮ ᱵᱟᱲᱟᱭ ᱦᱚᱪᱚᱧ ᱛᱟᱵᱚᱱᱟ᱾ ᱡᱩᱫᱤ ᱟᱵᱚᱣᱟᱜ ᱥᱟᱶᱛᱟ ᱥᱚᱢᱟᱡᱽ ᱡᱟᱹᱛᱤ ᱫᱷᱚᱨᱚᱢ ᱤᱫᱤ ᱠᱟᱛᱮ ᱵᱟᱯᱮ ᱵᱟᱲᱟᱭᱟ, ᱮᱱᱠᱷᱟᱱ ᱟᱸᱡᱚᱢ ᱞᱮᱠᱷᱟᱱ ᱯᱮ ᱩᱭᱦᱟᱹᱨᱚᱜ ᱯᱮ ᱟᱨ ᱟᱹᱨᱩᱜ ᱯᱮ᱾ ᱟᱨ ᱚᱠᱟ ᱠᱚᱫᱚ ᱟᱵᱚᱣᱟᱜ, ᱚᱱᱟ ᱠᱚᱫᱚ ᱟᱯᱱᱟᱨ ᱢᱟ, ᱟᱨ ᱚᱠᱟ ᱠᱚᱫᱚ ᱦᱚᱲᱟᱜ, ᱚᱱᱟ ᱠᱚᱫᱚ ᱥᱟᱦᱟ ᱟᱨ ᱯᱷᱟᱨᱟᱠ ᱫᱚᱦᱚ ᱠᱟᱜ ᱢᱟ, ᱟᱨ ᱚᱱᱟ ᱛᱟᱞᱟᱨᱮ ᱟᱞᱚᱵᱚ ᱛᱟᱦᱮᱱ ᱢᱟ, ᱟᱨ ᱮᱴᱟᱜ ᱦᱚᱲᱟᱜ, ᱮᱴᱟᱜ ᱫᱷᱚᱨᱚᱢ ᱛᱮ ᱟᱞᱚᱵᱚ ᱜᱚᱭᱚᱱᱚᱜ ᱢᱟ᱾ ᱢᱟ ᱮᱱᱠᱷᱟᱱ ᱱᱤᱭᱟᱹ ᱠᱚ ᱢᱮᱱ ᱵᱟᱲᱟ ᱠᱟᱛᱮ ᱛᱮᱦᱮᱧᱟᱜ ᱵᱷᱤᱰᱤᱭᱳ ᱱᱚᱰᱮᱧ ᱠᱮᱪᱮᱫᱮᱜᱼᱟ᱾ ᱢᱟ ᱮᱱᱠᱷᱟᱱ ᱥᱟᱱᱟᱢ ᱠᱚ ᱢᱩᱪᱟᱹᱫ ᱵᱮᱲᱟ ᱨᱮ ᱫᱚᱦᱲᱟ ᱛᱮ ᱟᱨᱦᱚᱸ ᱥᱟᱱᱟᱢ ᱠᱚ ᱡᱚᱦᱟᱨ᱾